ᱟᱹᱫᱤᱵᱟᱹᱥᱤ ᱫᱚᱠᱚ ᱱᱩᱠᱩ ᱱᱩᱠᱩ ᱠᱟᱱᱟ, ᱱᱩᱠᱩ ᱱᱩᱠᱩ ᱡᱚᱢ ᱨᱟᱡᱟ ᱞᱮᱠᱟ ᱠᱚ ᱧᱮᱞᱚᱜᱼᱟ ᱱᱟᱦᱟᱜ᱾ ᱚᱱᱠᱟ ᱪᱤᱛᱨᱚᱭ ᱵᱮᱱᱟᱣ ᱠᱟᱜ ᱛᱟᱢᱟ, ᱟᱢ ᱫᱚ ᱚᱱᱠᱟᱢ ᱛᱟᱦᱮᱸ ᱠᱟᱱᱟ᱾ ᱠᱟᱱ ᱜᱚᱜᱚ, ᱵᱟᱵᱟ, ᱵᱚᱭᱦᱟ, ᱢᱤᱥᱨᱟ ᱠᱚ, ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱤᱧ ᱥᱮᱫ ᱠᱷᱚᱡ ᱫᱩᱞᱟᱹᱲ ᱯᱮᱨᱮᱡ ᱩᱨᱜᱩᱢ ᱡᱚᱦᱟᱨ ᱤᱧ ᱮᱢᱟ ᱯᱮ ᱠᱟᱱᱟ ᱡᱚᱛᱚ ᱠᱚᱜᱮ᱾ ᱱᱚᱣᱟ ᱵᱤᱥᱥᱚ ᱟᱹᱫᱤᱵᱟᱹᱥᱤ ᱫᱤᱵᱚᱥ ᱞᱟᱥᱟᱬᱦᱮᱫ ᱛᱮ ᱞᱟᱥᱟᱬᱦᱮᱫ ᱡᱚᱦᱟᱨ, ᱡᱚᱛᱚ ᱠᱚᱜᱮ ᱡᱚᱦᱟᱨ᱾ ᱟᱥᱚᱜ ᱠᱟᱹᱱᱟᱹᱧ ᱛᱮᱦᱮᱧ ᱱᱚᱰᱮ ᱱᱚᱣᱟ ᱢᱟᱱ ᱢᱮᱧᱪ ᱨᱮ ᱫᱩᱲᱩᱵ ᱟᱠᱟᱱ ᱟᱵᱚᱨᱮᱱ ᱯᱩᱨᱩᱫᱷᱩᱞ ᱠᱚ, ᱞᱟᱥᱮᱨ ᱴᱮᱸᱜᱚᱡ ᱠᱚ, ᱵᱟᱰᱚᱦᱤ ᱠᱚ ᱟᱨ ᱵᱩᱫᱽᱫᱷᱤᱡᱤᱵᱤ ᱠᱚ, ᱤᱧ ᱥᱮᱫ ᱠᱷᱚᱡ, ᱤᱧᱟᱹᱜ ᱚᱱᱛᱚᱨ ᱵᱷᱤᱛᱨᱤ ᱠᱷᱚᱡ ᱡᱚᱦᱟᱨᱤᱧ ᱪᱟᱞ ᱟᱠᱚ ᱠᱟᱱᱟ᱾ ᱟᱹᱰᱤ ᱟᱹᱰᱤ ᱡᱚᱦᱟᱨ᱾ ᱥᱟᱶ ᱥᱚᱸᱜᱮ ᱛᱮ ᱱᱚᱰᱮᱱ ᱠᱚ ᱢᱟᱹᱫᱟᱹᱲᱤᱭᱟᱹ, ᱩᱱᱠᱩ ᱵᱤᱨ ᱵᱟᱱᱴᱟ, ᱚᱠᱚᱭ ᱛᱮᱦᱮᱧ ᱫᱚ ᱢᱚᱱᱮ ᱡᱤᱣᱤ ᱠᱚ ᱞᱩᱠᱩᱫ ᱞᱩᱠᱩᱫ ᱫᱟᱲᱮ ᱟᱠᱟᱣᱟᱫ ᱛᱟᱵᱚᱱ, ᱤᱧ ᱥᱮᱫ ᱠᱷᱚᱡ ᱟᱹᱰᱤ ᱢᱤᱫ ᱫᱟᱹᱣᱲᱟᱹ ᱡᱚᱦᱟᱨᱤᱧ ᱮᱢᱟ ᱠᱚ ᱠᱟᱱᱟ᱾ ᱮᱱᱛᱮ ᱱᱩᱠᱩ ᱟᱹᱰᱤ ᱜᱟᱜᱚᱡ ᱥᱟᱞᱟᱜ ᱛᱮ ᱱᱚᱣᱟ ᱱᱟᱣᱟ ᱡᱩᱜᱽ ᱨᱮᱭᱟᱜ ᱛᱩᱢᱫᱟᱜ ᱴᱟᱢᱟᱠ ᱠᱚ ᱯᱤᱴᱷᱟᱹᱣ ᱟᱲᱟᱝ ᱟᱠᱟᱣᱟᱫ ᱛᱟᱵᱚᱱᱟ᱾ ᱡᱟᱭᱦᱳᱠ, ᱱᱚᱣᱟ ᱥᱤᱛᱩᱝ ᱡᱷᱟᱨᱞᱟ ᱡᱷᱟᱹᱨᱞᱤ ᱨᱮ ᱟᱹᱰᱤ ᱩᱛᱟᱹᱨ ᱜᱚᱜᱚ ᱡᱚᱱᱟ ᱟᱠᱚᱨᱮᱱ ᱵᱟᱪᱨᱩ ᱟᱹᱜᱩ ᱠᱟᱛᱮ ᱵᱮᱪᱟᱨᱟᱢ ᱵᱷᱟᱹᱞᱩᱣᱟᱹ ᱪᱷᱟᱛᱟᱨ ᱛᱤᱨᱩᱵ ᱠᱟᱛᱮ ᱵᱮᱪᱟᱨᱟ ᱠᱚ ᱛᱟᱺᱜᱤ ᱛᱟᱲᱟᱜ ᱮᱱᱟᱱ ᱠᱷᱚᱡ ᱢᱮᱱᱟᱜ ᱠᱚᱣᱟ᱾ ᱡᱟᱹᱨᱩᱲ ᱢᱤᱫᱴᱮᱱ ᱟᱵᱚ ᱚᱱᱛᱚᱨ ᱵᱷᱤᱛᱨᱤ ᱨᱮ ᱠᱷᱟᱹᱱᱫᱽᱨᱤ ᱛᱮᱵᱚᱱ ᱟᱴᱠᱟᱨᱮᱫ ᱠᱟᱱᱟ ᱡᱮ ᱨᱮᱸᱜᱮᱡ ᱡᱟᱹᱨᱩᱲ ᱢᱮᱱᱟᱜ ᱛᱟᱵᱚᱱᱟ ᱟᱵᱚᱣᱟᱜ ᱥᱚᱢᱟᱡᱽ ᱯᱟᱹᱨᱛᱤ ᱨᱮ᱾ ᱡᱟᱭᱦᱳᱠ, ᱡᱟᱦᱟᱸᱭ ᱜᱮ ᱦᱩᱭ ᱫᱟᱲᱮᱭᱟᱜᱼᱟ, ᱛᱟᱲᱟᱢ ᱛᱮᱵᱚᱱ ᱦᱮᱡ ᱮᱱ, ᱭᱟᱱᱮ ᱛᱩᱭᱩ ᱥᱟᱜᱟᱲ ᱛᱮ, ᱭᱟ ᱜᱮᱨᱟᱝ ᱪᱟᱹᱣᱰᱟᱹᱞ ᱛᱮ, ᱵᱟᱝᱠᱷᱟᱡ ᱡᱟᱸᱜᱟ ᱨᱟᱹᱯᱩᱫ ᱠᱟᱛᱮ᱾ ᱢᱮᱱᱟᱜ ᱨᱮᱭᱟᱜ, ᱢᱟᱹᱱᱤᱠ ᱨᱮᱭᱟᱜ ᱫᱚ ᱱᱚᱣᱟ ᱠᱟᱱᱟ, ᱯᱟᱥᱮᱡ ᱦᱩᱭ ᱫᱟᱲᱮᱭᱟᱜᱼᱟ ᱜᱟᱹᱰᱤ ᱛᱮᱵᱚᱱ ᱦᱮᱡ ᱮᱱ, ᱪᱟᱦᱮ ᱛᱟᱲᱟᱢ ᱛᱮᱵᱚᱱ ᱦᱮᱡ ᱮᱱ, ᱪᱟᱦᱮ ᱫᱚ ᱥᱟᱭᱠᱮᱞ ᱛᱮᱵᱚᱱ ᱦᱮᱡ ᱟᱠᱟᱱ, ᱡᱚᱛᱚ ᱠᱚᱜᱮ ᱛᱮᱦᱮᱧ ᱯᱟᱹᱦᱤᱞ ᱫᱷᱟᱣ ᱱᱚᱣᱟ ᱢᱚᱧᱪ ᱨᱮ ᱵᱤᱥᱥᱚ ᱟᱹᱫᱤᱵᱟᱹᱥᱤ ᱫᱤᱵᱚᱥ ᱨᱮᱭᱟᱜ ᱟᱲᱟᱝ ᱟᱸᱡᱚᱢ ᱟᱠᱟᱱ, ᱮᱱᱦᱚᱸ ᱟᱯᱮᱭᱟᱜ ᱞᱩᱛᱩᱨ ᱦᱟᱹᱵᱤᱡ ᱟᱲᱟᱝ ᱥᱮᱴᱮᱨ ᱮᱱᱟ ᱟᱨ ᱮᱬᱜᱩᱫ ᱠᱚ ᱫᱚᱱ ᱩᱰᱩᱝ ᱮᱱ ᱛᱮᱜᱮ ᱛᱮᱦᱮᱧ ᱱᱚᱰᱮ ᱱᱚᱣᱟ ᱠᱟᱛᱷᱟ ᱨᱮ ᱨᱮᱵᱮᱫ ᱧᱟᱢᱟᱫ ᱵᱚᱱ ᱛᱮ ᱱᱚᱰᱮ ᱵᱚᱱ ᱥᱚᱦᱚᱨ ᱥᱮᱴᱮᱨ ᱫᱟᱲᱮᱭᱟᱫᱟ᱾ ᱟᱫᱚ ᱛᱮᱦᱮᱧ ᱢᱤᱫ ᱵᱟᱨ ᱠᱟᱛᱷᱟᱧ ᱫᱚᱦᱚᱭ ᱞᱟᱹᱜᱤᱫ᱾ ᱟᱫᱚ ᱮᱱᱟᱱ ᱨᱮ ᱱᱩᱭ ᱵᱟᱹᱵᱩ ᱠᱚᱲᱟ ᱤᱧᱟᱹᱜ ᱧᱩᱛᱩᱢ ᱢᱟᱭ ᱱᱤᱢ ᱫᱟᱜ ᱢᱟᱹᱰᱤ ᱠᱮᱫ ᱜᱮ᱾ ᱟᱫᱚ ᱮᱱᱦᱚᱸ ᱢᱤᱫ ᱴᱩᱰᱟᱹᱜ ᱜᱟᱱ ᱵᱟᱹᱧ ᱞᱟᱹᱭ ᱛᱚᱨᱟ ᱠᱟᱜ ᱠᱷᱟᱡ ᱵᱷᱟᱹᱜᱤ ᱠᱚᱜ ᱜᱮᱭᱟ᱾ ᱟᱫᱚ ᱢᱮᱱ ᱫᱚ ᱠᱟᱱᱟ, ᱤᱧᱟᱹᱜ ᱧᱩᱛᱩᱢ ᱫᱚ ᱥᱴᱮᱯᱷᱟᱱ ᱴᱩᱰᱩ᱾ ᱤᱧ ᱯᱚᱫᱽᱨᱟ ᱢᱩᱰᱷᱟᱹᱫ ᱦᱚᱸ ᱱᱚᱣᱟ ᱠᱟᱛᱷᱟ ᱯᱩᱨᱩᱥ ᱞᱮᱜᱟᱭ ᱞᱟᱹᱜᱤᱫ ᱛᱮᱦᱮᱧᱟᱜ ᱵᱤᱥᱣᱚ ᱟᱹᱫᱤᱵᱟᱹᱥᱤ ᱫᱤᱵᱚᱥ ᱨᱮᱭᱟᱜ ᱢᱤᱫ ᱵᱟᱨ ᱠᱟᱛᱷᱟ ᱦᱟᱹᱛᱲᱟᱹᱣ ᱛᱩᱫ ᱠᱟᱛᱮ ᱡᱚᱧ ᱵᱟᱰᱟᱭ ᱛᱤᱭᱳᱜ ᱫᱟᱲᱮ ᱠᱟᱣᱫᱟ ᱦᱟᱯᱲᱟᱢ ᱠᱚᱣᱟᱜ ᱞᱟᱹᱭ ᱠᱚ ᱠᱟᱛᱷᱟ ᱠᱚᱛᱮ, ᱤᱱᱟᱹ ᱠᱚ ᱠᱟᱛᱷᱟ ᱛᱷᱚᱲᱟ ᱜᱟᱱ ᱱᱤᱢ ᱫᱟᱜ ᱢᱟᱹᱰᱤ ᱧᱚᱜ ᱠᱷᱟᱡ ᱟᱹᱰᱤ ᱵᱷᱟᱹᱜᱤ ᱠᱚᱜ ᱜᱮᱭᱟ᱾ ᱥᱟᱶ ᱥᱚᱸᱜᱮ ᱛᱮ ᱛᱤᱱᱟᱹᱜ ᱯᱩᱨᱩᱫᱷᱩᱞ ᱠᱚ, ᱞᱟᱥᱮ ᱴᱮᱸᱜᱚᱡ ᱠᱚ, ᱵᱟᱰᱚᱦᱤ ᱠᱚ, ᱵᱩᱫᱽᱫᱷᱤᱡᱤᱵᱤ ᱠᱚ ᱛᱤᱱᱟᱹᱜ ᱠᱟᱛᱷᱟ ᱛᱮᱦᱮᱧ ᱠᱚ ᱞᱟᱹᱭ ᱟᱠᱟᱣᱟᱫ ᱵᱚᱱᱟ, ᱱᱚᱣᱟ ᱫᱚ ᱟᱹᱰᱤ ᱫᱟᱢᱟᱱᱟᱝ ᱠᱟᱛᱷᱟ ᱠᱟᱱᱟ᱾ ᱱᱚᱣᱟ ᱫᱟᱢ ᱫᱚ ᱦᱤᱨᱟᱹ ᱢᱟᱹᱱᱤᱠ ᱥᱚᱸᱜᱮ ᱫᱚ ᱵᱟᱵᱚᱱ ᱛᱩᱨᱛᱟᱹ ᱫᱟᱲᱮ ᱠᱮᱭᱟ, ᱚᱱᱟ ᱠᱷᱚᱱ ᱦᱚᱸ ᱵᱟᱹᱲᱛᱤ ᱫᱟᱢ ᱜᱮᱭᱟ᱾ ᱡᱩᱫᱤ ᱱᱚᱣᱟ ᱠᱟᱛᱷᱟ ᱨᱮᱭᱟᱝ ᱨᱮᱵᱮᱫ ᱠᱟᱛᱮ ᱵᱚᱱ ᱛᱟᱲᱟᱢ ᱞᱮᱠᱷᱟᱡ, ᱜᱟᱯᱟ ᱜᱮ ᱱᱟᱛᱮ ᱠᱚ ᱥᱤᱧ ᱪᱟᱸᱫᱚ ᱱᱟᱣᱟ ᱱᱟᱠᱷᱟ ᱵᱚᱱ ᱦᱟᱹᱥᱩᱨ ᱦᱚᱪᱚᱭ ᱫᱟᱲᱮᱣᱟᱭᱟ᱾ ᱢᱮᱱᱠᱷᱟᱱ ᱟᱵᱚ ᱴᱷᱮᱱ ᱚᱱᱟ ᱮᱠᱛᱟ ᱨᱮᱭᱟᱜ ᱫᱟᱲᱮ ᱚᱠᱟ ᱠᱚᱥᱮᱡ ᱪᱚ ᱚᱠᱚᱭ ᱪᱚᱝ ᱛᱩᱲ ᱧᱟᱢ ᱟᱠᱟᱫ ᱵᱚᱱ ᱤᱭᱟᱹᱛᱮ ᱞᱟᱯᱲᱤ ᱦᱟᱴᱟᱜ ᱵᱚᱱ ᱵᱮᱱᱟᱣ ᱠᱟᱱᱟ᱾ ᱟᱨ ᱚᱱᱟ ᱤᱭᱟᱹᱛᱮ ᱟᱹᱰᱤ ᱩᱛᱟᱹᱨ ᱵᱟᱝ ᱵᱚᱱ ᱫᱷᱮᱡ ᱫᱟᱲᱮᱭᱟᱜ ᱠᱟᱱᱟ᱾ ᱟᱨ ᱚᱱᱟ ᱤᱭᱟᱹᱛᱮ ᱟᱹᱰᱤ ᱩᱛᱟᱹᱨ ᱵᱚᱱ ᱯᱚᱥᱲᱟ ᱢᱟᱸᱜᱟᱞ ᱠᱟᱛᱮ ᱟᱵᱚ ᱫᱚ ᱩᱞ ᱠᱩᱭᱩ ᱨᱮᱭᱟᱜ ᱴᱷᱚᱴᱭᱚ ᱞᱮᱠᱟᱱᱟᱜ ᱦᱚᱸ ᱦᱚᱲ ᱵᱟᱵᱚᱱ ᱦᱩᱭ ᱫᱟᱲᱮ ᱠᱟᱣᱫᱟ᱾ ᱱᱤᱛᱚᱜ ᱡᱟᱴᱟᱞ ᱠᱚᱴᱟᱞ ᱵᱟᱲᱟᱭ ᱠᱟᱱᱟ ᱵᱚᱱ ᱵᱮᱪᱟᱨᱟ᱾ ᱱᱚᱣᱟ ᱟᱹᱰᱤ ᱵᱷᱟᱵᱽᱱᱟ ᱥᱟᱞᱟᱜ ᱤᱧ ᱢᱮᱱᱫᱟ, ᱱᱚᱣᱟ ᱥᱤᱛᱩᱝ ᱛᱮ ᱮᱱᱛᱮ ᱵᱚᱱ ᱛᱤᱱᱟᱹᱜ ᱵᱚᱱ ᱡᱟᱞᱟ ᱛᱷᱟᱞᱟᱣ ᱠᱟᱱᱟ᱾ ᱮᱱᱛᱮ ᱟᱵᱚ ᱴᱷᱮᱱ ᱥᱟᱫᱷᱟᱱ ᱵᱟᱹᱱᱩᱜ ᱛᱟᱵᱚᱱᱟ᱾ ᱪᱮᱫ ᱛᱮᱭᱟᱢ ᱛᱟᱹᱢᱵᱩᱭᱟ? ᱡᱚᱸᱰᱨᱟ ᱠᱷᱟᱹᱰᱤ ᱦᱟᱰᱟᱵ ᱞᱟᱹᱜᱤᱫ ᱰᱟᱴᱟ ᱵᱟᱹᱱᱩᱜ ᱛᱟᱢ, ᱮᱱᱠᱷᱟᱱ ᱛᱟᱹᱢᱵᱩᱭᱟ ᱱᱟᱦᱟᱜ ᱡᱟᱦᱟᱱᱟᱜ ᱛᱮ᱾ ᱡᱟᱭᱦᱳᱠ, ᱢᱮᱱ ᱨᱮᱭᱟᱜ ᱫᱚ ᱱᱚᱣᱟ ᱠᱟᱱᱟ, ᱯᱚᱭᱥᱟ ᱴᱟᱠᱟ ᱨᱮᱭᱟᱜ ᱚᱵᱷᱟᱵᱽ ᱟᱵᱚ ᱴᱷᱮᱱ ᱱᱚᱝᱠᱟᱱᱟᱜ ᱱᱤᱛᱚᱜ ᱪᱩᱴᱤᱭᱟᱹ ᱠᱚ ᱫᱚᱱ ᱜᱩᱡᱩᱜ ᱠᱟᱱᱟ, ᱦᱟᱲᱟᱢ ᱦᱟᱹᱛᱤ ᱚᱲᱟᱜ ᱨᱮ ᱵᱚᱞᱚ ᱠᱟᱱᱟ, ᱯᱚᱭᱥᱟ ᱚᱠᱟᱨᱮᱢ ᱧᱟᱢᱟ, ᱪᱮᱫ ᱛᱮᱢ ᱛᱟᱹᱢᱵᱩᱭᱟ? ᱡᱟᱭᱦᱳᱠ, ᱱᱩᱠᱩ ᱵᱤᱨᱵᱟᱱᱴᱟ ᱵᱩᱫᱽᱫᱷᱤᱡᱤᱵᱤ ᱠᱚᱲᱟ ᱚᱠᱚᱭ ᱵᱟᱝ ᱩᱥᱠᱩᱨ ᱠᱮᱫ ᱠᱚ, ᱛᱮᱦᱮᱧ ᱱᱚᱰᱮ ᱮᱱᱦᱚᱸ ᱠᱚ ᱴᱷᱟᱹᱨᱣᱟᱹ ᱫᱟᱲᱮ ᱟᱠᱟᱣᱟᱫ ᱵᱚᱱᱟ᱾ ᱱᱚᱣᱟ ᱞᱟᱹᱜᱤᱫ ᱛᱮ ᱤᱧ ᱥᱮᱫ ᱠᱷᱚᱱ ᱚᱱᱛᱚᱨ ᱵᱷᱤᱛᱨᱤ ᱠᱷᱚᱱ ᱟᱹᱰᱤ ᱡᱚᱦᱟᱨᱤᱧ ᱮᱢᱟ ᱠᱚᱣᱟ ᱱᱚᱣᱟ ᱠᱚᱢᱤᱴᱤ ᱨᱮᱱ ᱢᱚᱧᱪ ᱨᱮᱱ ᱥᱟᱱᱟᱢ ᱠᱚ᱾ ᱞᱟᱹᱭ ᱨᱮᱭᱟᱜ ᱱᱚᱣᱟ ᱠᱟᱱᱟ, ᱢᱤᱫᱴᱮᱱ ᱦᱚᱲ ᱟᱡᱨᱮᱱ ᱠᱩᱲᱤᱭ ᱵᱟᱯᱞᱟᱭᱮ ᱢᱮᱱ ᱡᱚᱝ ᱠᱟᱱᱟ, ᱟᱨ ᱩᱱᱤ ᱫᱚᱭ ᱢᱮᱱᱫᱟ, ᱡᱚᱛᱚ ᱠᱷᱚᱡ ᱫᱷᱟᱹᱨᱛᱤ ᱨᱮ ᱚᱠᱚᱭᱮ ᱫᱟᱲᱮ ᱩᱛᱟᱹᱨᱟ, ᱩᱱᱤ ᱦᱚᱲ ᱥᱟᱶᱛᱮ ᱤᱧᱨᱮᱱ ᱠᱩᱲᱤ ᱫᱚᱧ ᱵᱟᱯᱞᱟᱭᱮᱭᱟ᱾ ᱟᱫᱚ ᱠᱚ ᱞᱟᱹᱭ ᱟᱫᱮᱭᱟ ᱵᱚᱞᱮ, ᱥᱤᱧ ᱪᱟᱸᱫᱚ ᱡᱚᱛᱚ ᱠᱷᱚᱡ ᱫᱟᱲᱮᱭᱟ᱾ ᱧᱮᱞ ᱢᱮ, ᱥᱤᱧ ᱪᱟᱸᱫᱚ ᱨᱮᱭᱟᱜ ᱛᱟᱹᱯᱤᱥ ᱨᱮᱭᱟᱜ ᱫᱟᱲᱮ ᱛᱮᱜᱮ ᱟᱹᱰᱤ ᱰᱷᱮᱨ ᱦᱚᱲ ᱜᱟᱢᱪᱷᱟ ᱵᱚᱦᱚᱜ ᱨᱮ ᱞᱟᱫᱮ ᱦᱚᱪᱚ ᱟᱠᱟᱫ ᱠᱚᱣᱟ᱾ ᱛᱚᱵᱮ ᱠᱷᱟᱡ ᱛᱮᱫᱚ ᱚᱱᱟ ᱤᱭᱟᱹᱛᱮ ᱥᱤᱧ ᱪᱟᱸᱫᱚ ᱴᱷᱮᱡ ᱪᱟᱞᱟᱣ ᱮᱱᱟ, ᱠᱩᱞᱤ ᱜᱚᱫ ᱠᱮᱫᱮᱭᱟ, ᱦᱮᱸᱫᱟ ᱦᱳ, ᱟᱢ ᱥᱚᱸᱜᱮ ᱤᱧᱨᱮᱱ ᱦᱚᱯᱚᱱ ᱮᱨᱟᱧ ᱵᱟᱯᱞᱟᱭ ᱞᱟᱹᱜᱤᱫ, ᱵᱚᱞᱮ ᱟᱢ ᱫᱚ ᱟᱹᱰᱤ ᱫᱟᱲᱮᱭᱟᱱ ᱦᱚᱲ ᱠᱟᱱᱟᱢ ᱠᱟᱛᱷᱟ, ᱚᱱᱟ ᱤᱭᱟᱹᱛᱮ᱾ ᱟᱫᱚ ᱵᱟᱪᱚ, ᱤᱧ ᱫᱚ, ᱤᱧ ᱠᱷᱚᱡ ᱫᱟᱲᱮ ᱢᱟ ᱨᱤᱢᱤᱞ ᱢᱮᱱᱟᱭᱟ, ᱩᱱᱤ ᱡᱩᱫᱤ ᱫᱟᱱᱟᱝ ᱛᱤᱧ ᱠᱷᱟᱱ ᱫᱚ ᱫᱷᱟᱹᱨᱛᱤ ᱨᱮ ᱢᱟᱨᱥᱟᱞ ᱵᱟᱹᱧ ᱮᱢ ᱫᱟᱲᱮᱭᱟᱜᱼᱟ᱾ ᱨᱤᱢᱤᱞ ᱴᱷᱮᱡ ᱪᱟᱞᱟᱣ ᱮᱱᱟ, ᱠᱩᱞᱤ ᱜᱚᱫ ᱠᱮᱫᱮᱭᱟᱭ, ᱦᱮᱸᱫᱟ ᱦᱳ, ᱟᱢ ᱥᱚᱸᱜᱮ ᱤᱧᱨᱮᱱ ᱦᱚᱯᱚᱱ ᱮᱨᱟᱧ ᱵᱟᱯᱞᱟᱭ ᱞᱟᱹᱜᱤᱫ, ᱟᱢ ᱫᱚ ᱟᱹᱰᱤ ᱫᱟᱲᱮᱭᱟᱱ ᱦᱚᱲ ᱠᱟᱱᱟᱢ᱾ ᱵᱟᱪᱚ, ᱤᱧ ᱠᱷᱚᱡ ᱫᱟᱲᱮ ᱫᱚ ᱦᱚᱭ ᱢᱮᱱᱟᱭᱟ, ᱚᱴᱟᱝ ᱯᱟᱹᱥᱤᱨ ᱤᱫᱤᱧ ᱠᱟᱱ ᱫᱚᱭ᱾ ᱛᱚᱵᱮ ᱦᱚᱭᱮ ᱠᱩᱞᱤ ᱜᱚᱫ ᱠᱮᱫᱮᱭᱟ᱾ ᱪᱟᱞᱟᱣ ᱠᱟᱛᱮ ᱩᱱᱤ ᱦᱚᱲ ᱢᱮᱛᱟᱭ ᱠᱟᱱᱟᱭ, "ᱫᱟ ᱦᱳ, ᱟᱹᱰᱤ ᱫᱟᱲᱮᱭᱟᱱ ᱦᱚᱲ, ᱢᱟᱥᱮ ᱛᱚᱵᱮ ᱟᱢ ᱥᱚᱸᱜᱮ ᱛᱮ ᱤᱧ ᱨᱮᱱ ᱦᱚᱯᱚᱱ ᱮᱨᱟᱧ ᱵᱟᱯᱞᱟᱭ ᱞᱟᱹᱜᱤᱫ᱾" ᱩᱱᱤ ᱢᱮᱱ ᱜᱚᱫ ᱠᱮᱫᱟ, "ᱵᱟᱪᱚ ᱦᱳ, ᱜᱚᱴᱟᱧ ᱦᱚᱭ ᱯᱮᱥᱚᱲ ᱫᱟᱲᱮᱭᱟᱜ ᱜᱮᱭᱟ, ᱢᱮᱱᱠᱷᱟᱱ ᱵᱩᱨᱩ ᱛᱚ ᱵᱟᱹᱧ ᱦᱚᱭ ᱵᱷᱤᱸᱫᱟᱹᱲ ᱫᱟᱲᱮᱭᱟᱜ ᱠᱟᱱᱟ ᱛᱮᱦᱮᱧ ᱦᱟᱹᱵᱤᱡ ᱛᱚ᱾" ᱛᱚᱵᱮ ᱠᱷᱟᱡ ᱫᱚ ᱵᱩᱨᱩ ᱴᱷᱮᱱ ᱩᱱᱤ ᱦᱚᱲᱮ ᱪᱟᱞᱟᱣ ᱮᱱᱟ᱾ ᱟᱨᱮ ᱪᱟᱞᱟᱣᱮᱱ ᱠᱷᱟᱡ ᱫᱚ ᱵᱩᱨᱩᱭ ᱠᱩᱞᱤ ᱠᱮᱫᱮᱭᱟ, "ᱛᱚᱵᱮ ᱟᱢ ᱥᱚᱸᱜᱮ ᱛᱮ ᱤᱧ ᱨᱮᱱ ᱦᱚᱯᱚᱱ ᱮᱨᱟᱧ ᱵᱟᱯᱞᱟᱭᱟ?" ᱵᱩᱨᱩᱭ ᱢᱮᱱ ᱠᱮᱫᱟ, "ᱵᱟᱪᱚ ᱦᱳ, ᱤᱧ ᱠᱷᱚᱡ ᱫᱟᱲᱮᱭᱟᱱ ᱢᱮᱱᱟᱜ ᱠᱚᱣᱟ, ᱩᱱᱠᱩ ᱫᱚ ᱜᱩᱰᱩ, ᱜᱚᱴᱟ ᱠᱚ ᱵᱷᱩᱜᱟᱹᱜ ᱫᱷᱟᱹᱫᱽᱨᱟᱹᱭ ᱠᱟᱹᱫᱤᱧ, ᱧᱮᱞ ᱢᱮ᱾" ᱵᱟᱯ ᱨᱮ, ᱠᱤᱥᱟᱹ ᱜᱮ ᱵᱟᱝ ᱢᱩᱪᱟᱹᱫᱚᱜ ᱠᱟᱱ᱾ ᱛᱚᱵᱮ ᱠᱷᱟᱡ ᱫᱚ ᱜᱩᱰᱩ ᱥᱮᱱ ᱠᱟᱛᱮ ᱠᱚ ᱠᱩᱞᱤ ᱠᱮᱫᱮᱭᱟ᱾ ᱟᱫᱚ ᱜᱩᱰᱩ ᱱᱚᱣᱟ ᱡᱚᱵᱟᱵᱮ ᱮᱢ ᱠᱮᱫᱟ, "ᱤᱧ ᱠᱷᱚᱱ ᱫᱟᱲᱮᱭᱟᱱ ᱦᱚᱲ ᱠᱚ ᱢᱮᱱᱟᱜ ᱠᱚᱣᱟ, ᱩᱱᱠᱩ ᱫᱚ ᱠᱟᱱᱟ ᱥᱟᱱᱛᱟᱞ᱾ ᱡᱟᱦᱟᱸ ᱛᱤᱱᱟᱹᱜ 10 ᱢᱚᱠᱟᱧ ᱵᱷᱩᱜᱟᱹᱜᱟ, ᱚᱜ ᱛᱩᱫ ᱠᱟᱛᱮ ᱠᱚ ᱡᱚᱢ ᱪᱷᱩᱴᱤ ᱠᱤᱧᱟ᱾ ᱩᱱᱠᱩ ᱫᱚ ᱠᱟᱱᱟ ᱠᱚ ᱥᱟᱱᱛᱟᱞ, ᱡᱚᱛᱚ ᱠᱷᱚᱡ ᱫᱟᱲᱮᱭᱟᱱ ᱩᱛᱟᱹᱨ᱾" ᱟᱫᱚ ᱤᱧ ᱢᱮᱱ ᱠᱮᱭᱟ, ᱟᱵᱚ ᱡᱚᱛᱚ ᱠᱷᱚᱡ ᱫᱟᱲᱮᱭᱟᱱ ᱡᱟᱹᱛ ᱠᱟᱱ ᱜᱮᱭᱟ ᱵᱚ, ᱛᱚ ᱵᱮᱜᱚᱨ ᱤᱧᱡᱤᱱᱤᱭᱟᱨ ᱯᱟᱲᱦᱟᱣ ᱛᱮ ᱰᱷᱤᱝᱠᱤ ᱵᱚᱱ ᱵᱮᱱᱟᱣ ᱫᱟᱲᱮ ᱠᱟᱜᱼᱟ, ᱰᱷᱟᱹᱠᱩᱲ ᱪᱩᱴ ᱰᱷᱟᱹᱠᱩᱲ ᱪᱩᱴ ᱦᱩᱲᱩᱝ ᱠᱟᱛᱮ ᱡᱚᱢ ᱫᱟᱱᱟ ᱵᱚᱱ ᱵᱩᱡᱷᱟᱹᱣ ᱟᱨᱡᱟᱣ ᱠᱟᱛᱮ ᱛᱮᱦᱮᱧ ᱦᱟᱹᱵᱤᱡ ᱵᱚᱝᱥᱚᱡᱽ ᱵᱩᱫᱷᱩ ᱵᱚᱱ ᱥᱟᱨᱮᱡ ᱟᱠᱟᱱᱟ᱾ ᱢᱮᱱᱠᱷᱟᱱ ᱛᱮᱦᱮᱧ ᱪᱤᱠᱟ ᱪᱚᱵᱚᱱ ᱡᱟᱨᱜᱩ ᱟᱠᱟᱱᱟ? ᱵᱟᱝᱠᱷᱟᱡ ᱫᱚ ᱟᱵᱚ ᱴᱷᱮᱱ ᱟᱹᱰᱤ ᱩᱛᱟᱹᱨ ᱵᱤᱵᱮᱠ ᱢᱮᱱᱟᱜ ᱜᱮᱭᱟ, ᱟᱹᱰᱤ ᱩᱛᱟᱹᱨ ᱪᱷᱟᱢᱛᱟ ᱢᱮᱱᱟᱜ ᱜᱮᱭᱟ᱾ ᱮᱱᱟᱱ ᱠᱷᱚᱡ ᱵᱟᱹᱵᱩ ᱠᱚᱲᱟ ᱛᱟᱠᱚ ᱥᱮᱨᱮᱧ ᱨᱮᱠᱚ ᱞᱟᱹᱞᱟᱹᱭ ᱠᱟᱱᱟ ᱜᱷᱟᱱᱮ ᱜᱷᱟᱱᱮ, "ᱚᱞ ᱯᱟᱲᱦᱟᱣ, ᱚᱞ ᱯᱟᱲᱦᱟᱣ᱾" ᱥᱟᱹᱨᱤ ᱠᱟᱛᱷᱟ ᱠᱟᱱᱟ, ᱚᱞ ᱟᱠᱟᱱᱟ ᱵᱚᱞᱮ, ᱵᱚᱞᱮ ᱱᱚᱝᱠᱟ ᱚᱞ ᱟᱠᱟᱱᱟ, "ᱚᱞᱚᱜ ᱯᱟᱲᱦᱟᱣ ᱪᱮᱫ ᱢᱮ, ᱟᱞᱚᱢ ᱛᱟᱦᱮᱱ ᱵᱚᱠᱟ, ᱵᱩᱰᱷᱟᱹ ᱠᱟᱹᱴᱩᱵ ᱟᱞᱚᱢ ᱞᱟᱦᱟᱭ ᱰᱷᱚᱸᱰ ᱵᱚᱦᱚᱜ ᱞᱮᱠᱟ᱾" ᱱᱚᱣᱟ ᱰᱷᱚᱸᱰ ᱵᱚᱦᱚᱜ ᱵᱩᱡᱷᱟᱹᱣ ᱠᱟᱜ, ᱟᱢᱟᱜ ᱡᱟᱭᱜᱟ ᱡᱩᱢᱤ ᱨᱮᱡ ᱫᱟᱲᱮᱭᱟᱢᱟ, ᱟᱢᱟᱜ ᱥᱚᱢᱯᱚᱛᱤ ᱨᱮᱡ ᱫᱟᱲᱮᱭᱟᱢᱟ, ᱟᱢᱟᱜ ᱚᱲᱟᱜ ᱫᱩᱣᱟᱹᱨᱮ ᱞᱩᱴ ᱠᱷᱟᱥᱮᱲ ᱫᱟᱲᱮᱭᱟᱢᱟ᱾ ᱪᱮᱫᱟᱜ? ᱟᱢ ᱵᱟᱢ ᱵᱟᱲᱟᱭᱟ ᱪᱮᱫ ᱠᱚ ᱚᱞ ᱠᱟᱱᱟ ᱯᱟᱨᱥᱱᱟᱣ ᱨᱮ᱾ ᱰᱷᱚᱸᱰ ᱵᱚᱦᱚᱜ ᱮᱢ ᱞᱟᱜᱟᱣ ᱠᱮᱫᱟ, ᱴᱷᱮᱯᱟ ᱠᱮᱫᱟᱢ, ᱛᱚᱵᱮ ᱫᱚᱢ ᱜᱟᱭᱟᱭᱮᱱᱟ ᱵᱟᱹᱵᱩ᱾ ᱛᱚᱵᱮ ᱚᱱᱟ ᱤᱭᱟᱹᱛᱮ ᱢᱮᱱ ᱨᱮᱭᱟᱜ ᱫᱚ ᱱᱚᱣᱟ ᱠᱟᱱᱟ, ᱟᱹᱰᱤ ᱩᱛᱟᱹᱨ ᱚᱞ ᱯᱟᱲᱦᱟᱣ ᱨᱮᱭᱟᱜ ᱠᱟᱛᱷᱟ ᱵᱚᱱ ᱜᱟᱞᱢᱟᱨᱟᱣ ᱛᱚᱨᱟᱭᱮ ᱠᱟᱱᱟ᱾ ᱟᱨ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱨᱮᱱ ᱚᱠᱚᱭ ᱢᱟᱹᱡᱷᱤ ᱦᱟᱲᱟᱢ ᱠᱚᱠᱚ ᱵᱮᱱᱟᱣ ᱞᱮᱱ ᱛᱟᱦᱮᱸ ᱠᱟᱱᱟ, ᱩᱱ ᱚᱠᱛᱮ ᱨᱮ ᱰᱟᱴᱟ ᱢᱟᱹᱭᱞᱟᱹ ᱛᱚᱜᱚᱡ ᱠᱟᱛᱮ ᱠᱩᱸᱫᱩᱨᱟᱢ ᱴᱷᱮᱞᱟᱣ ᱠᱟᱛᱮ ᱢᱟᱢᱚᱞᱤ ᱥᱟᱸᱜᱷᱟᱨ ᱥᱮᱵᱟ ᱠᱚ ᱥᱟᱸᱜᱷᱟᱨ ᱥᱮᱞᱮᱫ ᱛᱟᱦᱮᱸ ᱠᱟᱱᱟ᱾ ᱟᱨ ᱩᱱᱠᱩᱣᱟᱜ ᱥᱟᱸᱜᱷᱟᱨ ᱨᱮᱭᱟᱜ ᱜᱩᱞᱟᱹᱲ ᱛᱮᱜᱮ ᱛᱮᱦᱮᱧ ᱵᱩᱡᱷᱟᱹᱣ ᱠᱟᱢ ᱵᱤᱥᱩ ᱨᱮ ᱛᱮᱦᱮᱧ ᱫᱚ ᱱᱚᱝᱠᱟᱱ ᱦᱚᱲ ᱠᱚ ᱱᱚᱰᱮ ᱵᱚᱱ ᱡᱟᱨᱣᱟ ᱫᱟᱲᱮᱭᱟᱜ ᱠᱟᱱᱟ᱾ ᱱᱚᱰᱮ ᱦᱚᱸ ᱡᱷᱟᱲᱠᱷᱚᱸᱰ ᱨᱮ ᱟᱵᱚ ᱫᱚ ᱵᱩᱡᱷᱟᱹᱣ ᱠᱟᱢ 32 ᱜᱚᱴᱮᱡ ᱡᱟᱱᱡᱟᱹᱛᱤ ᱢᱮᱱᱟᱜ ᱵᱚᱱᱟ, ᱟᱹᱫᱤᱢ ᱡᱟᱱᱡᱟᱹᱛᱤ ᱱᱚ ᱜᱚᱴᱮᱡ ᱢᱮᱱᱟᱜ ᱵᱚᱱᱟ, ᱚᱱᱩᱥᱩᱪᱤᱛ ᱡᱟᱱᱡᱟᱹᱛᱤ 23 ᱜᱚᱴᱮᱡ ᱢᱮᱱᱟᱜ ᱵᱚᱱᱟ᱾ ᱛᱮᱦᱮᱧ ᱢᱮᱱᱠᱷᱟᱱ ᱡᱟᱴᱟᱞ ᱯᱚᱴᱟᱞ ᱢᱮᱱᱟᱜ ᱵᱚᱱᱟ᱾ ᱟᱨ ᱚᱱᱟ ᱠᱷᱟᱹᱛᱤᱨ ᱛᱮ ᱛᱮᱦᱮᱧ ᱵᱩᱡᱷᱟᱹᱣ ᱠᱟᱜ ᱢᱮ, ᱞᱟᱹᱭ ᱨᱮᱭᱟᱜ ᱠᱟᱛᱷᱟ ᱱᱚᱣᱟ ᱠᱟᱱᱟ, ᱟᱵᱚ ᱫᱚ ᱵᱚᱞᱮ ᱢᱤᱫ ᱵᱟᱨ ᱦᱚᱲ ᱚᱰᱮᱨ ᱠᱟᱛᱷᱟ ᱠᱚ ᱨᱚᱲ ᱛᱟᱞᱟ ᱟᱠᱟᱫ ᱵᱚᱱᱟ ᱱᱚᱝᱠᱟ, ᱥᱟᱱᱛᱟᱞ ᱵᱚᱞᱮ ᱠᱷᱟᱴᱚᱭᱟ ᱴᱚᱭᱟ, ᱠᱷᱟᱴᱚᱭᱟ ᱴᱚᱭᱟ, ᱢᱚᱛᱞᱚᱵ ᱱᱚᱣᱟ ᱠᱟᱛᱷᱟ ᱟᱸᱡᱚᱢ ᱛᱮ ᱟᱹᱰᱤ ᱵᱩᱠᱲᱩ ᱟᱹᱭᱠᱟᱹᱜ ᱠᱟᱱᱟ᱾ ᱪᱮᱫᱟᱜ? ᱟᱵᱚ ᱫᱚ ᱟᱥᱟᱢ ᱵᱟᱜᱟᱱ ᱨᱮ ᱡᱟᱦᱟᱸ ᱠᱚᱨᱮ ᱞᱟᱹᱴᱩ ᱞᱟᱹᱴᱩ ᱵᱤᱞᱰᱤᱝ ᱵᱚᱱ ᱵᱮᱱᱟᱣ ᱠᱟᱱᱟ, ᱟᱵᱚ ᱫᱚ ᱥᱩᱠᱨᱤ ᱵᱟᱲᱟᱣ ᱞᱮᱠᱟ ᱰᱷᱮᱬᱮ ᱰᱷᱮᱬᱮ ᱠᱟᱹᱴᱤᱡ ᱢᱟᱪᱷᱟ ᱚᱲᱟᱜ ᱨᱮ ᱢᱮᱱᱟᱜ ᱵᱚᱱᱟ, ᱢᱮᱱᱠᱷᱟᱱ ᱫᱚᱞᱟᱱ ᱪᱮᱛᱟᱱ ᱫᱚᱞᱟᱱ ᱦᱚᱲ ᱠᱚᱫᱚ ᱵᱚᱱ ᱵᱮᱱᱟᱣ ᱠᱚ ᱠᱟᱱᱟ᱾ ᱟᱫᱚ ᱟᱫᱚᱢ ᱦᱚᱲ ᱠᱟᱛᱷᱟ ᱱᱚᱝᱠᱟ ᱠᱚ ᱨᱚᱲᱟ, ᱛᱤᱨᱮ ᱥᱟᱱᱛᱷᱟᱞ ᱠᱚ ᱧᱩᱛᱩᱢ ᱠᱮᱫ ᱵᱚᱱᱟ, ᱚᱠᱚᱭ ᱥᱟᱱᱛᱷᱟᱞ ᱧᱩᱛᱩᱢᱤᱡ ᱫᱚ ᱵᱟᱨᱭᱟ ᱠᱟᱛᱷᱟᱭ ᱱᱤᱢ ᱫᱟᱜ ᱢᱟᱹᱰᱤ ᱠᱟᱣᱫᱟ᱾ ᱢᱮᱛᱟᱜ ᱢᱮ ᱥᱚᱛᱟᱞ ᱥᱟᱱᱛᱟᱞ, ᱱᱚᱰᱮ ᱵᱚᱱ ᱧᱮᱞᱮᱫ ᱠᱟᱱᱟ ᱱᱟᱱᱟ ᱦᱩᱱᱟᱹᱨ ᱮᱱᱮᱡ ᱥᱮᱨᱮᱧ, ᱞᱟᱜᱽᱬᱮ ᱡᱩᱫᱟᱹ, ᱫᱚᱝ ᱡᱩᱫᱟᱹ, ᱟᱨ ᱮᱢᱟᱱ ᱛᱮᱱᱟᱜ ᱫᱚ ᱢᱮᱫ ᱯᱩᱴᱷᱩᱡ ᱛᱩᱫ ᱩᱛᱟᱹᱨᱚᱜ ᱛᱟᱢᱟ ᱥᱟᱱᱛᱟᱲ ᱦᱚᱯᱚᱱᱟᱜ ᱮᱱᱮᱡ ᱥᱮᱨᱮᱧ ᱧᱮᱞᱛᱮ, ᱢᱩᱪᱟᱹᱫ ᱜᱮ ᱵᱟᱹᱱᱩᱜᱼᱟ᱾ ᱛᱚᱵᱮ ᱱᱩᱱᱟᱹᱜ ᱠᱟᱹᱨᱫᱷᱟᱹᱱᱤ ᱦᱚᱲ, 12 ᱫᱚᱞᱟᱱ ᱜᱟᱲ ᱨᱮ ᱛᱟᱦᱮᱸ ᱟᱠᱟᱱ ᱦᱚᱲ ᱛᱮᱦᱮᱧ ᱵᱚᱱ ᱵᱤᱰᱨᱟᱹᱣ ᱦᱮᱡ ᱮᱱ ᱱᱚᱰᱮ, ᱛᱮᱦᱮᱧ ᱫᱚ ᱟᱹᱰᱤ ᱡᱟᱴᱟᱞ ᱠᱚᱴᱟᱞ ᱢᱮᱱᱟᱜ ᱦᱟᱛᱟᱲ ᱵᱚᱱᱟ, ᱟᱵᱚ ᱟᱭᱫᱟᱹᱨᱤ ᱵᱟᱵᱚᱱ ᱧᱟᱢ ᱫᱟᱲᱮᱭᱟᱜ ᱠᱟᱱ ᱤᱭᱟᱹᱛᱮ᱾ ᱟᱵᱚ ᱴᱷᱮᱡ ᱱᱚᱰᱮ ᱵᱩᱡᱷᱟᱹᱣ ᱠᱟᱜ ᱢᱮ, ᱟᱹᱰᱤ ᱩᱛᱟᱹᱨ ᱫᱤᱨᱤᱯ ᱫᱷᱤᱨᱤ ᱢᱮᱱᱟᱜᱼᱟ, ᱟᱨ ᱥᱚᱲᱚᱠ ᱵᱟᱹᱱᱩᱜ ᱛᱟᱵᱚᱱ ᱛᱮ ᱵᱩᱡᱷᱟᱹᱣ ᱠᱟᱜ ᱢᱮ, ᱦᱟᱸᱰᱮ ᱠᱷᱚᱡ ᱱᱚᱰᱮ ᱠᱷᱚᱡ ᱵᱷᱟᱜᱽᱣᱟᱱᱟᱜ ᱠᱩᱴᱩᱢ ᱠᱟᱛᱮ ᱵᱚᱱ ᱦᱮᱡ ᱟᱠᱟᱱᱟ, ᱥᱚᱲᱚᱠ ᱵᱟᱹᱱᱩᱜᱼᱟ, ᱵᱩᱡᱷᱟᱹᱣ ᱠᱟᱜ ᱢᱮ, ᱦᱚᱲ ᱛᱟᱞᱟ ᱨᱮᱭᱟᱝ ᱴᱚᱞᱟ ᱠᱚᱨᱮ᱾ ᱱᱚᱣᱟ ᱫᱚ ᱟᱹᱰᱤ ᱵᱷᱟᱵᱽᱱᱟ ᱨᱮᱭᱟᱝ ᱠᱟᱛᱷᱟ ᱠᱟᱱ ᱜᱮᱭᱟ᱾ ᱛᱚᱵᱮ ᱱᱚᱣᱟ ᱠᱚ ᱚᱠᱟ ᱠᱷᱚᱡ ᱵᱚᱱ ᱟᱹᱫᱟᱹᱭ ᱠᱮᱭᱟ, ᱪᱮᱫ ᱞᱮᱠᱟ ᱛᱮᱵᱚᱱ ᱟᱹᱫᱟᱹᱭ ᱫᱟᱲᱮᱭᱟᱜᱼᱟ, ᱚᱱᱟ ᱨᱮᱭᱟᱜ ᱢᱤᱫ ᱵᱟᱨ ᱟᱹᱰᱤ ᱜᱚᱱᱚᱝ ᱟᱱ ᱠᱟᱛᱷᱟ ᱠᱚ ᱢᱮᱱᱟᱜ ᱟᱹᱱᱤᱡ᱾ ᱟᱫᱚ ᱢᱤᱫᱴᱮᱱ ᱠᱟᱛᱷᱟ ᱞᱟᱹᱞᱟᱹᱭᱮ ᱱᱚᱝᱠᱟᱭ ᱨᱚᱲ ᱮᱫᱟ, "ᱥᱟᱱᱛᱟᱞ ᱥᱟᱱᱛᱟᱣ ᱟᱠᱟᱱ ᱱᱟᱪᱟᱨ ᱴᱚᱭᱟ ᱟᱢ ᱞᱚᱲᱚ᱾" ᱵᱟᱝᱢᱟ ᱠᱟᱛᱷᱟᱭ ᱥᱟᱱᱛᱷᱟᱞ ᱨᱮᱭᱟᱜ ᱛᱚᱨᱡᱚᱢᱟ ᱵᱚᱞᱮ ᱱᱚᱝᱠᱟ ᱠᱚ ᱛᱚᱨᱡᱚᱢᱟᱭᱮᱫᱟ᱾ ᱱᱚᱣᱟ ᱠᱟᱛᱷᱟ ᱫᱚ ᱵᱟᱹᱧ ᱢᱟᱱᱟᱣ ᱮᱫᱟ ᱤᱧ ᱫᱚ᱾ ᱮᱱᱛᱮᱫ ᱟᱵᱚ ᱮᱢᱱᱮ ᱥᱮᱢᱱᱮ ᱦᱚᱲ ᱫᱚᱵᱚᱱ ᱵᱟᱝ ᱠᱟᱱᱟ᱾ ᱢᱤᱫᱴᱮᱱ ᱚᱲᱮᱭᱚᱫ ᱦᱚᱲ ᱱᱚᱝᱠᱟᱭ ᱨᱚᱲᱟ, ᱥᱟᱱᱛᱟᱞ ᱦᱚᱯᱚᱱ ᱛᱤᱱ ᱦᱟᱹᱵᱤᱡ ᱵᱟᱠᱚ ᱥᱤᱫᱷᱟᱹᱜᱼᱟ, ᱛᱤᱱ ᱦᱟᱹᱵᱤᱡ ᱫᱚ ᱥᱮᱛᱟ ᱪᱟᱲᱢᱚᱞ ᱵᱟᱝ ᱥᱤᱫᱷᱟᱹᱜᱼᱟ᱾ ᱥᱮᱛᱟ ᱪᱟᱲᱢᱚᱞ ᱫᱚ ᱡᱚᱱᱚᱢ ᱠᱚᱠᱲᱮ ᱠᱟᱱᱟ, ᱢᱮᱱᱠᱷᱟᱱ ᱦᱚᱲ ᱦᱚᱯᱚᱱ ᱫᱚ ᱡᱚᱱᱚᱢ ᱠᱚᱠᱲᱮ ᱫᱚᱠᱚ ᱵᱟᱝ ᱠᱟᱱᱟ᱾ ᱞᱟᱹᱭ ᱨᱮᱭᱟᱜ ᱠᱟᱛᱷᱟ ᱱᱚᱣᱟ ᱠᱟᱱᱟ, ᱛᱮᱦᱮᱧ ᱥᱤᱫᱷᱟᱹ ᱠᱟᱹᱱᱦᱩ ᱛᱟᱹᱠᱤᱱᱟᱜ ᱦᱩᱞ ᱛᱮ, ᱞᱟᱹᱲᱦᱟᱹᱭ ᱛᱮ ᱛᱮᱦᱮᱧ ᱱᱚᱣᱟ ᱫᱤᱥᱚᱢ ᱠᱷᱚᱸᱰ ᱵᱷᱮᱜᱟᱨ ᱟᱹᱪᱩᱨ ᱮᱱᱟ᱾ ᱤᱧᱤᱧ ᱢᱮᱱ ᱠᱮᱭᱟ, ᱛᱤᱱᱟᱹᱜ ᱦᱚᱲᱟᱜ ᱚᱲᱟᱜ ᱨᱮ ᱥᱤᱫᱷᱟᱹ ᱠᱟᱹᱱᱦᱩ ᱛᱟᱹᱠᱤᱱᱟᱜ ᱯᱷᱳᱴᱳ ᱢᱮᱱᱟᱜᱼᱟ? ᱟᱵᱚ ᱟᱜᱼᱥᱟᱨ ᱛᱮᱠᱚ ᱞᱟᱹᱲᱦᱟᱹᱭ ᱞᱮᱱᱟ, ᱟᱵᱚ ᱦᱟᱯᱲᱟᱢ ᱠᱚ ᱛᱤᱱᱟᱹᱜ ᱦᱚᱯᱚᱱ, ᱛᱤᱱᱟᱹᱜ ᱦᱟᱹᱵᱤᱡ ᱟᱯᱮ ᱥᱟᱱᱛᱟᱲ ᱦᱚᱯᱚᱱ ᱠᱚ ᱴᱷᱮᱱ ᱟᱜᱼᱥᱟᱨ ᱢᱮᱱᱟᱜ ᱛᱟᱵᱚᱱᱟ? ᱞᱟᱯᱲᱤ ᱦᱟᱴᱟᱜ ᱪᱟᱵᱟ ᱠᱟᱱᱟ ᱵᱚᱱ, ᱟᱭᱳ ᱦᱚᱲ ᱢᱟ ᱟᱜᱼᱥᱟᱨ ᱛᱩᱧ ᱵᱟᱠᱚ ᱵᱟᱰᱟᱭ᱾ ᱞᱟᱹᱲᱦᱟᱹᱭᱟ ᱢᱮᱱᱠᱷᱟᱱ ᱫᱤᱥᱚᱢ ᱵᱟᱧᱪᱟᱣ ᱞᱟᱹᱜᱤᱫ᱾ ᱱᱩᱠᱩ ᱢᱤᱫᱴᱮᱡ ᱫᱷᱤᱨᱤ ᱪᱟᱯᱟᱫᱟ, ᱜᱚᱡ ᱩᱛᱟᱹᱨ ᱢᱮᱭᱟ ᱞᱟᱝ, ᱞᱚᱦᱚᱢ ᱩᱛᱟᱹᱨᱚᱜ ᱟᱢ᱾ ᱱᱚᱝᱠᱟ ᱠᱚ ᱜᱟᱞᱢᱟᱨᱟᱣᱟ᱾ ᱟᱜᱼᱥᱟᱨ ᱛᱩᱧ ᱢᱟ ᱵᱟᱠᱚ ᱵᱟᱲᱟᱭ᱾ ᱟᱢ ᱠᱚ ᱛᱩᱧ ᱡᱷᱤᱱ ᱡᱷᱤᱱᱟᱹᱣ ᱠᱟᱜ ᱢᱮ, ᱪᱮᱫ ᱮᱢ ᱫᱷᱩᱱᱟᱹᱣᱟ? ᱢᱮᱱ ᱨᱮᱭᱟᱜ ᱠᱟᱛᱷᱟ ᱱᱚᱣᱟ ᱠᱟᱱᱟ, ᱛᱤᱱᱟᱹᱜ ᱦᱟᱹᱵᱤᱡ ᱟᱵᱚᱣᱟᱜ ᱵᱚᱞᱮ ᱱᱚᱣᱟ ᱵᱟᱵᱟᱛ ᱢᱮᱱᱟᱜ ᱛᱟᱵᱚᱱᱟ ᱚᱱᱛᱚᱨ ᱵᱷᱤᱛᱨᱤ ᱨᱮ, ᱡᱟᱭᱜᱟ ᱡᱚᱢᱤ ᱞᱚᱜ ᱠᱟᱱᱟ, ᱥᱟᱹᱨᱤ ᱠᱟᱛᱷᱟ ᱠᱟᱱᱟ᱾ ᱮᱱᱟᱱ ᱠᱷᱚᱱ ᱠᱚ ᱞᱟᱹᱭᱫᱟ ᱯᱚᱨᱤᱥᱚᱢᱚᱱ ᱩᱰᱟᱹᱜ ᱠᱟᱱᱟ, ᱩᱰᱟᱹᱜ ᱠᱟᱱᱟ᱾ ᱟᱵᱚ ᱫᱚ ᱠᱚᱭᱚᱜ ᱨᱮᱜᱮ ᱵᱚᱱ ᱛᱟᱦᱮᱸ ᱠᱟᱱᱟ, ᱵᱩᱡᱷᱟᱹᱣ ᱠᱟᱢ, ᱪᱟᱦᱟᱵ ᱠᱟᱜ ᱵᱚ, ᱨᱚ ᱠᱚ ᱩᱰᱟᱹᱣ ᱵᱚᱞᱮ ᱛᱷᱚᱛᱱᱟ ᱨᱮᱠᱚ ᱟᱥᱟᱭ ᱵᱚᱱᱟ, ᱡᱩᱫᱤ ᱟᱵᱚ ᱵᱚᱱ ᱮᱵᱷᱮᱱ ᱞᱮᱱ ᱠᱷᱟᱡ ᱫᱚ᱾ ᱢᱮᱱᱠᱷᱟᱱ ᱱᱚᱣᱟ ᱥᱟᱱᱛᱟᱞᱤ ᱪᱟᱨᱟᱴᱟ ᱫᱟᱹᱣᱲᱟᱹ ᱠᱟᱛᱷᱟ ᱛᱮᱧ ᱢᱮᱱ ᱠᱮᱭᱟ, ᱫᱩᱞᱟᱹᱲᱤᱭᱟᱹ ᱠᱚ, ᱱᱚᱣᱟ ᱤᱭᱟᱹᱛᱮ ᱵᱟᱵᱚᱱ ᱠᱚᱭᱚᱜ ᱦᱟᱹᱯᱤ ᱠᱟᱜ ᱢᱟ᱾ ᱚᱱᱟ ᱤᱭᱟᱹ ᱛᱮᱜᱮ ᱱᱚᱣᱟ ᱡᱟᱯᱟᱨᱟᱵ ᱨᱮ ᱡᱚᱛᱚ ᱛᱤᱱᱟᱹᱜ ᱟᱹᱫᱤᱵᱟᱹᱥᱤ ᱠᱟᱥᱴ ᱨᱮᱠᱚ ᱦᱤᱡᱩᱜ ᱠᱟᱱᱟ, ᱱᱩᱠᱩ ᱫᱚ ᱱᱚᱝᱠᱟ ᱢᱚᱧᱪ ᱨᱮᱠᱚ ᱦᱤᱡᱩᱜᱼᱟ, ᱟᱯᱟᱱ ᱟᱹᱯᱤᱱᱟᱜ ᱨᱮᱸᱜᱮᱡ ᱛᱮᱛᱟᱝ ᱠᱚ ᱞᱟᱹᱭᱟ, ᱪᱮᱫ ᱠᱚ ᱮᱴᱠᱮᱴᱚᱬᱮ ᱩᱱᱠᱩᱣᱟᱜ ᱢᱮᱱᱟᱜᱼᱟ, ᱪᱮᱫ ᱠᱚ ᱟᱱᱟᱴ ᱢᱮᱱᱟᱜ ᱛᱟᱠᱚᱣᱟ᱾ ᱢᱮᱱ ᱠᱤᱭᱟᱹᱧ, ᱯᱟᱹᱦᱟᱹᱲᱤᱭᱟᱹ ᱠᱚᱣᱟᱜ ᱨᱮᱸᱜᱮᱡ ᱛᱮᱛᱟᱝ ᱵᱟᱵᱚᱱ ᱵᱟᱰᱟᱭᱟ? ᱵᱟᱵᱚᱱ ᱵᱟᱰᱟᱭᱟ᱾ ᱟᱵᱚ ᱛᱟᱞᱟᱨᱮ ᱮᱱᱮᱡ ᱥᱮᱨᱮᱧ ᱚᱠᱟᱴᱟᱜ ᱢᱮᱱᱟᱜᱼᱟ, ᱱᱚᱣᱟ ᱫᱚ ᱟᱵᱚ ᱢᱤᱫ ᱢᱚᱱ ᱟᱨ ᱮᱠᱛᱟ ᱵᱚᱱ ᱨᱮᱭᱟᱜ ᱠᱟᱱᱟ ᱜᱮᱭᱟ᱾ ᱚᱱᱟ ᱤᱭᱟᱹᱛᱮ ᱥᱚᱨᱦᱟᱭ ᱨᱮᱢ ᱧᱮᱞ ᱞᱮᱠᱷᱟᱡ ᱟᱵᱚᱨᱮᱱ ᱢᱟᱹᱭ ᱫᱟᱹᱭ ᱛᱟᱠᱚ ᱠᱚ ᱮᱱᱮᱡ ᱠᱟᱱᱟ, ᱰᱟᱸᱰᱟ ᱛᱮ ᱰᱷᱟᱹᱵᱩᱝ, ᱰᱟᱸᱰᱟ ᱛᱮ ᱰᱷᱟᱹᱵᱩᱝ, ᱟᱹᱰᱤ ᱡᱚᱢᱠᱟᱣ ᱠᱚ ᱧᱮᱞᱚᱜᱼᱟ᱾ ᱵᱤᱫᱮᱥ ᱨᱮᱱ ᱦᱚᱲ ᱠᱮᱢᱮᱨᱟ ᱞᱟᱜᱟᱣ ᱠᱟᱛᱮ ᱠᱚ ᱡᱩᱫᱤ ᱠᱚ ᱢᱮᱱᱟ ᱠᱚ, ᱢᱟᱱᱮ ᱥᱟᱱᱛᱟᱞ ᱦᱚᱯᱚᱱ ᱠᱚ ᱢᱤᱫ ᱢᱚᱱ ᱩᱛᱟᱹᱨ ᱜᱮᱭᱟ, ᱢᱮᱱᱠᱷᱟᱱ ᱵᱷᱤᱛᱨᱤ ᱨᱮᱢ ᱵᱚᱞᱚ ᱞᱮᱱᱠᱷᱟᱡ ᱥᱟᱱᱛᱟᱞ ᱦᱚᱯᱚᱱ ᱛᱟᱞᱟᱨᱮ ᱟᱹᱰᱤ ᱤᱜᱟᱹᱲ ᱵᱤᱜᱟᱹᱲ ᱢᱮᱱᱟᱜᱼᱟ᱾ ᱚᱱᱟ ᱤᱜᱟᱹᱲ ᱵᱤᱜᱟᱹᱲ ᱠᱷᱟᱹᱛᱤᱨ ᱛᱮ ᱡᱚᱱᱰᱨᱟ ᱪᱟᱥᱟ ᱵᱟᱝ ᱦᱩᱭᱩᱜ ᱠᱟᱱᱟ ᱥᱚᱢᱚᱭ ᱨᱮ, ᱟᱨ ᱚᱱᱟ ᱤᱭᱟᱹᱛᱮ ᱢᱤᱦᱩ ᱢᱮᱨᱚᱢ ᱵᱟᱠᱚ ᱰᱟᱱᱴᱟᱣ ᱫᱟᱲᱮᱭᱟᱜ ᱠᱟᱱᱟ, ᱟᱨ ᱚᱱᱟ ᱤᱭᱟᱹᱛᱮ ᱟᱹᱰᱤ ᱩᱛᱟᱹᱨ ᱦᱚᱲ ᱠᱚ ᱱᱚᱣᱟ ᱵᱩᱡᱷᱟᱹᱣ ᱠᱟᱜ ᱢᱮ ᱨᱮᱸᱜᱮᱡ ᱛᱮᱛᱟᱝ ᱡᱟᱞᱟ ᱡᱤᱞᱟᱹᱛ ᱛᱮ ᱟᱢ ᱵᱩᱡᱷᱟᱹᱣ ᱠᱟᱜ ᱢᱮ ᱡᱚᱛᱚ ᱦᱚᱲ ᱴᱷᱮᱡ ᱪᱟᱯᱴᱷᱟ ᱢᱳᱵᱟᱭᱤᱞ ᱨᱮ ᱡᱟᱹᱨᱩᱲ ᱢᱮᱱᱟᱜᱼᱟ, ᱯᱚᱭᱥᱟ ᱴᱟᱠᱟ ᱨᱮ ᱡᱟᱹᱨᱩᱲ ᱢᱮᱱᱟᱜᱼᱟ, ᱟᱫᱚ ᱦᱟᱸᱰᱮ ᱫᱤᱞᱞᱤ ᱵᱳᱢᱵᱟᱭ ᱫᱟᱹᱲ ᱠᱟᱫᱟ᱾ ᱢᱮᱱ ᱨᱮᱭᱟᱜ ᱫᱚ ᱱᱚᱣᱟ ᱠᱟᱱᱟ, ᱮᱱᱛᱮ ᱱᱤᱛᱚᱜ ᱦᱩᱲᱩ ᱫᱟᱱᱟ ᱨᱮᱭᱟᱜ ᱚᱨᱡᱚ ᱱᱤᱛ ᱧᱮᱞ ᱢᱮ, 14.5 ᱴᱟᱠᱟ ᱠᱤᱞᱳ ᱟᱹᱠᱷᱨᱤᱧ ᱢᱮ, ᱯᱟᱹᱧᱪᱤᱢ ᱠᱤᱨᱤᱧ ᱫᱟᱲᱮᱭᱟᱜᱼᱟ᱾ ᱢᱤᱫᱴᱮᱡ ᱯᱟᱹᱧᱪᱤ ᱨᱮᱭᱟᱜ ᱫᱟᱢ ᱵᱩᱡᱷᱟᱹᱣ ᱠᱟᱜ ᱢᱮ 250, 300 ᱴᱟᱠᱟ ᱠᱟᱱᱟ᱾ ᱢᱮᱱᱠᱷᱟᱱ ᱢᱮᱱ ᱠᱮᱭᱟ ᱱᱩᱱᱟᱹᱜ ᱟᱸᱴ ᱵᱚᱱ ᱱᱤᱛ ᱵᱚᱱ ᱱᱤᱡᱚᱨ ᱠᱟᱱᱟ, ᱟᱵᱚᱨᱮᱱ ᱛᱤᱱᱟᱹᱜ ᱟᱹᱠᱤᱞᱟᱱ ᱦᱚᱲ ᱠᱚ ᱛᱟᱦᱮᱱ ᱛᱩᱞᱩᱡ ᱨᱮᱦᱚᱸ, ᱢᱮᱱ ᱠᱤᱭᱟᱹᱧ ᱱᱚᱣᱟ ᱯᱟᱹᱧᱪᱤ ᱚᱠᱟᱧ ᱵᱷᱟᱜᱟᱣ ᱟᱠᱟᱱ, ᱤᱧ ᱦᱚᱸ ᱟᱵᱚᱣᱟᱜ ᱯᱷᱮᱠᱴᱨᱤ ᱢᱤᱫᱴᱮᱡ ᱦᱚᱲ ᱦᱚᱯᱚᱱᱟᱜ ᱦᱚᱸ ᱵᱟᱹᱱᱩᱜᱼᱟ᱾ ᱵᱩᱞᱩᱝ, ᱥᱟᱥᱟᱝ, ᱢᱟᱹᱨᱤᱪ, ᱯᱮᱸᱭᱟᱡᱽ ᱡᱚᱛᱚ ᱮᱴᱟᱜ ᱦᱚᱲᱟᱜ ᱯᱷᱮᱠᱴᱨᱤ ᱨᱮ ᱵᱚᱱ ᱡᱚᱡᱚᱢ ᱠᱟᱱᱟ᱾ ᱢᱮᱱᱠᱷᱟᱱ ᱱᱚᱰᱮ ᱫᱚ ᱟᱹᱫ ᱨᱮᱱ ᱦᱚᱲ ᱟᱵᱚ ᱫᱚ ᱪᱤᱠᱟᱛᱮ ᱱᱤᱛᱚᱜ ᱫᱚᱵᱚᱱ ᱵᱮᱯᱟᱱᱛᱷᱟᱣ ᱟᱠᱟᱱ ᱞᱮᱠᱟ ᱢᱮᱱᱟᱜ ᱵᱚᱱᱟ? ᱱᱚᱣᱟ ᱨᱮᱭᱟᱜ ᱟᱹᱰᱤ ᱢᱟᱨᱟᱝ ᱜᱚᱱᱚᱝ ᱟᱱ ᱠᱟᱛᱷᱟ ᱫᱚ ᱱᱚᱣᱟ ᱠᱟᱱᱟ, ᱟᱵᱚ ᱴᱷᱮᱱ ᱢᱤᱫ ᱵᱟᱨ ᱡᱤᱱᱤᱥ ᱦᱚᱠ ᱟᱹᱭᱫᱟᱹᱨᱤ ᱠᱚᱠᱚᱭ ᱨᱮᱭᱟᱜ ᱫᱟᱲᱮ ᱵᱟᱹᱱᱩᱜ ᱛᱟᱵᱚᱱᱟ᱾ ᱢᱤᱫᱴᱟᱝ ᱯᱚᱪᱨᱟ ᱧᱚᱜ ᱦᱚᱲ ᱠᱟᱱᱟ ᱵᱚᱱ ᱟᱨ ᱜᱟᱹᱨᱞᱟᱹ ᱢᱟᱪᱷᱟ ᱦᱚᱲ ᱠᱟᱱᱟ ᱵᱚᱱ᱾ ᱥᱚᱢᱚᱭ ᱨᱮ ᱵᱟᱵᱚᱱ ᱨᱟᱸᱜᱟᱣᱟ᱾ ᱡᱩᱫᱤ ᱵᱚᱱ ᱨᱟᱸᱜᱟᱣᱱᱟ, ᱢᱮᱱᱠᱷᱟᱱ ᱰᱟᱴᱟ ᱩᱨᱤᱡ ᱛᱚᱜᱚᱡ ᱨᱟᱹᱯᱩᱫ ᱦᱟᱹᱵᱤᱡ ᱵᱚᱱ ᱫᱟᱲᱮᱭᱟᱜ ᱫᱚ᱾ ᱟᱫᱚ ᱵᱮᱪᱟᱨᱟ ᱟᱵᱚ ᱫᱚ ᱪᱤᱞᱤ ᱩᱯᱤ ᱠᱟᱱᱟ ᱵᱚᱱ ᱥᱮ ᱯᱩᱴᱠᱟᱹ ᱞᱮᱠᱟ ᱠᱷᱟᱹᱞᱤ ᱡᱟᱱᱟᱢᱚᱜ ᱟᱨ ᱜᱩᱡᱩᱜ ᱜᱮ? ᱩᱯᱤ ᱠᱚ ᱡᱟᱱᱟᱢ ᱱᱟ ᱢᱤᱫ ᱫᱚᱢ ᱟᱨ ᱯᱷᱟᱨᱠᱟᱣ ᱱᱟ, ᱜᱚᱡᱚᱜ ᱞᱟᱹᱜᱤᱫ ᱡᱟᱱᱟᱢ ᱱᱟ᱾ ᱟᱵᱚ ᱫᱚ ᱛᱤᱱᱟᱹᱜ ᱱᱚᱰᱮ ᱵᱩᱡᱷᱟᱹᱣ ᱠᱟᱜ ᱢᱮ ᱠᱨᱟᱱᱛᱤᱠᱟᱨᱤ ᱠᱚ ᱦᱩᱭ ᱠᱟᱱᱟ ᱵᱷᱟᱨᱚᱛ ᱨᱮᱦᱚᱸ ᱟᱨ ᱵᱤᱥᱥᱚ ᱨᱮᱦᱚᱸ, ᱡᱟᱹᱥᱛᱤ ᱠᱟᱭᱛᱮ ᱜᱚᱡ ᱟᱠᱟᱱᱟ ᱠᱚ ᱟᱹᱫᱤᱵᱟᱹᱥᱤ ᱠᱚᱜᱮ᱾ ᱛᱤᱱᱟᱹᱜ ᱟᱭᱳ ᱦᱚᱲ ᱠᱚ ᱨᱟᱺᱰᱤᱭᱮᱱᱟ, ᱛᱤᱱᱟᱹᱜ ᱜᱤᱫᱽᱨᱟᱹ ᱠᱚ ᱴᱩᱣᱟᱹᱨ ᱮᱱᱟ, ᱱᱚᱣᱟ ᱨᱮᱭᱟᱜ ᱦᱤᱥᱟᱹᱵ ᱵᱟᱹᱱᱩᱜᱼᱟ᱾ ᱥᱤᱫᱩ ᱠᱟᱹᱱᱦᱩ ᱛᱟᱹᱠᱤᱱ ᱞᱟᱹᱲᱦᱟᱹᱭ ᱨᱮᱜᱮ 30,000 ᱦᱚᱲ ᱠᱚ ᱜᱚᱡ ᱟᱠᱟᱱᱟ᱾ ᱵᱩᱡᱷᱟᱹᱣ ᱠᱟᱜ ᱢᱮ ᱛᱤᱱᱟᱹᱜ ᱦᱚᱲ ᱨᱮᱱ ᱜᱤᱫᱽᱨᱟᱹ ᱠᱚ ᱴᱩᱣᱟᱹᱨ ᱮᱱᱟ᱾ ᱩᱱᱠᱩᱣᱟᱜ ᱚᱠᱟ ᱥᱮᱫ ᱨᱮ ᱚᱱᱥᱚᱡᱽ ᱵᱚᱱᱥᱚᱡᱽ ᱡᱟᱹᱞᱩᱣᱟᱹ ᱯᱷᱟᱹᱞᱩᱣᱟᱹ ᱚᱠᱟᱭᱮᱱ ᱛᱟᱠᱚᱣᱟ ᱠᱚ ᱩᱱᱠᱩ ᱨᱮᱱ? ᱵᱩᱡᱷᱟᱹᱣ ᱠᱟᱜ ᱢᱮ ᱱᱤᱛ ᱦᱟᱹᱵᱤᱡ ᱦᱚᱸ ᱱᱟᱜᱟᱢ ᱨᱮ ᱵᱟᱠᱚ ᱧᱟᱢ ᱛᱤᱭᱟᱹᱜ ᱠᱟᱱᱟ᱾ ᱤᱧᱟᱹᱜ ᱞᱟᱹᱞᱟᱹᱭ ᱨᱮᱭᱟᱜ ᱟᱹᱰᱤ ᱢᱟᱨᱟᱝ ᱡᱚᱥ ᱠᱟᱛᱷᱟ ᱱᱚᱣᱟ ᱠᱟᱱᱟ, ᱛᱤᱱᱟᱹᱜ ᱫᱤᱱ ᱱᱚᱝᱠᱟ ᱟᱨ ᱛᱟᱺᱜᱤ ᱛᱟᱺᱜᱤ ᱠᱟᱵᱚᱱᱟ? ᱛᱤᱱᱟᱹᱜ ᱫᱚᱢ ᱫᱚᱥᱟᱨ ᱫᱚᱢ ᱛᱮ ᱪᱟᱸᱫᱳᱭ ᱨᱟᱠᱟᱵ ᱟᱵᱚᱱᱟ ᱱᱟᱦᱟᱜ? ᱤᱧ ᱢᱮᱱ ᱠᱮᱭᱟ, ᱱᱚᱣᱟ ᱞᱮᱠᱟᱛᱮ ᱱᱚᱣᱟ ᱢᱟᱱ ᱢᱚᱧᱪ ᱠᱷᱚᱡ ᱛᱮᱦᱮᱧ ᱞᱮᱠᱟᱱ ᱫᱤᱱ ᱨᱮ ᱵᱚᱪᱷᱚᱨ ᱵᱚᱪᱷᱚᱨ ᱡᱟᱨᱣᱟᱜ ᱥᱮᱞᱮᱫ ᱛᱮ ᱟᱵᱚ ᱫᱚ ᱨᱮᱸᱜᱮᱡ ᱨᱟᱵᱟᱝ ᱵᱚᱱ ᱥᱟᱞᱟ ᱜᱚᱴᱟ ᱫᱟᱲᱮᱭᱟᱜ ᱜᱮᱭᱟ᱾ ᱡᱟᱭᱦᱳᱠ, ᱟᱹᱰᱤ ᱞᱮᱠᱟᱱ ᱠᱟᱛᱷᱟ ᱠᱚ ᱢᱮᱱᱟᱜᱼᱟ, ᱜᱚᱱᱚᱝ ᱜᱚᱱᱚᱝ ᱠᱟᱛᱷᱟ ᱠᱚ᱾ ᱟᱫᱚ ᱟᱹᱰᱤ ᱩᱛᱟᱹᱨ ᱱᱩᱠᱩ ᱟᱵᱚᱨᱮᱱ ᱵᱩᱫᱽᱫᱷᱤᱡᱤᱵᱤ ᱠᱚᱠᱚ ᱞᱟᱹᱭ ᱠᱟᱜ ᱵᱚᱱᱟ, ᱡᱚᱛᱚ ᱞᱮᱠᱟ ᱛᱮᱜᱮ, ᱡᱚᱛᱚ ᱞᱮᱠᱟ ᱛᱮᱠᱚ ᱵᱩᱡᱷᱟᱹᱣ ᱦᱚᱪᱚ ᱟᱠᱟᱫ ᱵᱚᱱᱟ᱾ ᱟᱫᱚ ᱚᱱᱟ ᱤᱭᱟᱹ ᱛᱮᱜᱮᱧ ᱢᱮᱱ ᱠᱮᱭᱟ, ᱤᱧ ᱦᱚᱸ ᱱᱚᱰᱮ ᱠᱟᱛᱷᱟ ᱠᱷᱟᱴᱚᱭ ᱛᱩᱞᱩᱡ ᱛᱮ ᱢᱤᱫᱴᱮᱱ ᱠᱚᱵᱤᱛᱟ ᱤᱧ ᱨᱚᱲ ᱛᱟᱞᱟ ᱠᱟᱜ ᱜᱮᱭᱟ᱾ ᱟᱫᱚ ᱱᱚᱝᱠᱟ ᱠᱟᱱᱟ, ᱥᱚᱢᱟᱡᱽ ᱠᱚᱨᱮᱱ ᱫᱟᱛᱟᱣᱟᱱ ᱠᱚ ᱟᱨᱦᱚᱸ ᱟᱹᱠᱤᱞᱟᱱ, ᱱᱟᱦᱟᱜ ᱡᱩᱜᱽ ᱨᱮ ᱠᱩᱲᱤ ᱠᱚᱲᱟ ᱡᱚᱛᱚ ᱜᱮ ᱢᱤᱫ ᱥᱚᱢᱟᱱ᱾ ᱞᱮᱠ ᱢᱟ ᱠᱟᱱᱟ ᱚᱱᱠᱟ ᱜᱮᱪᱚ, ᱛᱚᱵᱮ ᱫᱤᱥᱚᱢ ᱞᱟᱦᱟ, ᱵᱟᱝᱠᱷᱟᱱ ᱛᱟᱦᱮᱱᱟᱵᱚᱱ ᱟᱛᱳ ᱨᱮᱜᱮ ᱦᱚᱦᱟ᱾ ᱚᱞᱚᱜ ᱯᱟᱲᱦᱟᱜ ᱪᱮᱫ ᱟᱵᱚᱱ, ᱵᱟᱵᱚᱱ ᱛᱟᱦᱮᱱ ᱵᱚᱠᱟ, ᱵᱩᱰᱷᱟᱹ ᱠᱟᱹᱴᱩᱵ ᱵᱟᱵᱚᱱ ᱞᱟᱦᱟᱭ ᱰᱷᱚᱸᱰ ᱵᱚᱦᱚᱜ ᱞᱮᱠᱟ᱾ ᱱᱟᱣᱟ ᱥᱚᱢᱟᱡᱽ ᱵᱮᱱᱟᱣ ᱞᱟᱹᱜᱤᱫ ᱪᱮᱫ ᱟᱵᱚᱱ ᱚᱞᱚᱜ, ᱟᱹᱠᱤᱞ ᱛᱮᱵᱚᱱ ᱥᱟᱡᱟᱣ ᱞᱮᱠᱷᱟᱱ ᱟᱹᱰᱤ ᱱᱟᱯᱟᱭ ᱧᱮᱞᱚᱜ᱾ ᱟᱹᱠᱤᱞ ᱛᱮᱵᱚᱱ ᱥᱟᱡᱟᱣ ᱞᱮᱠᱷᱟᱱ ᱟᱹᱰᱤ ᱱᱟᱯᱟᱭ ᱧᱮᱞᱚᱜ᱾ ᱪᱮᱫᱟᱜ, ᱪᱤᱠᱟᱹᱛᱮ ᱪᱚ ᱱᱮᱛᱟᱨ ᱠᱩᱲᱤ ᱠᱚᱲᱟ ᱠᱚ ᱢᱮᱛᱟᱜ ᱢᱮ ᱵᱚᱱ ᱮᱛᱟᱝ ᱪᱟᱵᱟ ᱤᱫᱤ ᱠᱟᱱᱟ ᱟᱵᱚᱣᱟᱜ ᱥᱚᱢᱟᱡᱽ ᱫᱩᱞᱟᱹᱲ ᱞᱟᱹᱜᱤᱫ ᱛᱮ᱾ ᱢᱮᱱ ᱨᱮᱭᱟᱜ ᱫᱚ ᱱᱚᱣᱟ ᱠᱟᱱᱟ, ᱵᱟᱵᱚᱱ ᱟᱣᱫᱷᱟᱱ ᱞᱮᱱᱠᱷᱟᱡ ᱫᱟᱨᱟᱭ ᱫᱤᱱ ᱨᱮ ᱛᱩᱢᱫᱟᱜ ᱴᱟᱢᱟᱠ ᱪᱟᱵᱟᱜᱼᱟ᱾ ᱱᱤᱛᱚᱜ ᱵᱩᱡᱷᱟᱹᱣ ᱠᱟᱜ ᱢᱟ, ᱵᱟᱯᱞᱟ ᱵᱤᱦᱟᱹ ᱨᱮ ᱟᱹᱰᱤ ᱩᱛᱟᱹᱨ ᱦᱚᱲ ᱠᱚᱫᱚ ᱱᱤᱛᱚᱜ ᱥᱟᱹᱫᱽᱨᱤ ᱰᱟᱱᱥ ᱠᱚ ᱰᱟᱱᱥ ᱫᱟ᱾ ᱞᱩᱢᱛᱤ ᱠᱩᱲᱤ ᱠᱚ ᱮᱱᱮᱡ ᱦᱚᱪᱚ ᱠᱚ ᱞᱟᱹᱜᱤᱫ ᱥᱟᱛ ᱵᱟᱹᱱᱩᱜᱼᱟ᱾ ᱵᱩᱡᱷᱟᱹᱣ ᱠᱟᱜ ᱢᱮ ᱪᱮᱫ ᱞᱮᱠᱟᱱ ᱡᱩᱜᱽ ᱨᱮᱵᱚᱱ ᱦᱤᱡᱩᱜ ᱠᱟᱱᱟ ᱵᱷᱟᱹᱭ᱾ ᱵᱩᱡᱷᱟᱹᱣ ᱠᱟᱜ ᱢᱮ ᱱᱚᱝᱠᱟᱱ ᱡᱩᱜᱽ ᱦᱤᱡᱩᱜᱼᱟ, ᱟᱨ ᱛᱟᱭᱱᱚᱢ ᱛᱮᱫᱚ ᱩᱱᱤ ᱢᱤᱫᱴᱮᱱ ᱵᱚᱭᱦᱟᱭ ᱢᱮᱱ ᱠᱮᱫ ᱞᱮᱠᱟ ᱪᱤᱛᱨᱟᱹ ᱨᱮᱠᱚ ᱧᱮᱞ ᱵᱚᱱᱟ ᱱᱟᱦᱟᱜ᱾ ᱵᱟᱠᱷᱟᱡ ᱩᱱᱤ ᱱᱟᱴᱟᱜ ᱢᱟᱹᱡᱷᱤ ᱦᱟᱲᱟᱢ ᱢᱮᱱ ᱠᱮᱫ ᱞᱮᱠᱟ ᱟᱵᱚ ᱫᱚ ᱪᱤᱲᱤᱭᱟᱠᱷᱟᱱᱟ ᱨᱮᱠᱚ ᱟᱫᱮᱨ ᱠᱟᱵᱚᱱᱟ ᱱᱟᱦᱟᱜ᱾ ᱟᱹᱫᱤᱵᱟᱹᱥᱤ ᱫᱚᱠᱚ ᱱᱩᱠᱩ ᱱᱩᱠᱩ ᱠᱟᱱᱟ, ᱱᱩᱠᱩ ᱱᱩᱠᱩ ᱡᱚᱢ ᱨᱟᱡᱟ ᱞᱮᱠᱟ ᱠᱚ ᱧᱮᱞᱚᱜᱼᱟ ᱱᱟᱦᱟᱜ᱾ ᱚᱱᱠᱟ ᱪᱤᱛᱨᱟᱹᱭ ᱵᱮᱱᱟᱣ ᱠᱟᱜ ᱛᱟᱢᱟ, ᱟᱢ ᱫᱚ ᱚᱱᱠᱟᱢ ᱛᱟᱦᱮᱸ ᱠᱟᱱᱟ, ᱵᱟᱢ ᱛᱟᱦᱮᱸ ᱠᱟᱱᱟ, ᱵᱩᱡᱷᱟᱹᱣ ᱠᱟᱢ, ᱚᱱᱠᱟ ᱪᱤᱛᱨᱟᱹᱭ ᱵᱮᱱᱟᱣ ᱠᱟᱜ ᱛᱟᱢᱟ ᱮᱠᱫᱚᱢ ᱦᱟᱰᱜᱟᱨ ᱞᱮᱠᱟ᱾ ᱦᱮᱸ, ᱱᱩᱜᱼᱩ ᱱᱩᱠᱩ ᱠᱟᱱᱟ ᱠᱚ ᱟᱹᱫᱤᱵᱟᱹᱥᱤ ᱫᱚ᱾ ᱵᱩᱡᱷᱟᱹᱣ ᱠᱟᱜ ᱢᱮ, ᱦᱚᱲ ᱥᱟᱵ ᱫᱚ ᱚᱠᱟᱴᱟᱜ ᱠᱚ ᱢᱮᱱ ᱠᱟᱣᱫᱟ, ᱜᱨᱤᱠ ᱥᱟᱵ ᱫᱚ ᱚᱱᱟ ᱫᱚ ᱥᱮᱸᱜᱮᱞ ᱠᱟᱱᱟ᱾ ᱯᱟᱹᱦᱤᱞ ᱫᱚᱥᱟᱨ ᱡᱮᱱᱟᱨᱮᱥᱚᱱ, ᱫᱚᱥᱨᱟ ᱚᱠᱟᱴᱟᱜ ᱥᱤᱨᱡᱟᱹᱣᱮᱱ ᱨᱮᱭᱟᱜ ᱫᱚᱥᱟᱨ ᱜᱩᱴ ᱠᱟᱛᱷᱟ ᱨᱮ ᱩᱱᱠᱩ ᱫᱚᱠᱚ ᱦᱩᱭᱩᱜ ᱠᱟᱱᱟ ᱦᱚᱲ᱾ ᱟᱨ ᱩᱱᱠᱩ ᱦᱚᱲ ᱜᱮ ᱯᱟᱹᱦᱤᱞ ᱥᱮᱸᱜᱮᱞ ᱠᱚ ᱟᱵᱤᱥᱠᱟᱨ ᱠᱟᱫᱟ, ᱚᱱᱟ ᱵᱩᱡᱷᱟᱹᱣ ᱠᱟᱜ ᱢᱮ, ᱫᱷᱤᱨᱤ ᱴᱷᱚᱜ ᱠᱟᱛᱮ᱾ ᱟᱨ ᱩᱱᱠᱩ ᱫᱚ ᱠᱟᱱᱟ ᱵᱚᱱ ᱟᱵᱚ᱾ ᱢᱮᱱᱠᱷᱟᱱ ᱟᱵᱚ ᱛᱮᱦᱮᱧ ᱩᱱᱟᱹᱜ ᱟᱹᱠᱤᱞ ᱡᱤᱣᱟᱱ ᱦᱚᱲ ᱛᱮᱦᱮᱧ ᱯᱚᱥᱲᱟ ᱢᱟᱸᱜᱟᱞ ᱦᱚᱪᱚ ᱨᱮᱭᱟᱜ ᱫᱚ ᱟᱹᱰᱤ ᱞᱟᱡᱟᱣ ᱨᱮᱭᱟᱜ ᱠᱟᱛᱷᱟ ᱠᱟᱱᱟ᱾ ᱵᱩᱡᱷᱟᱹᱣ ᱠᱟᱜ ᱢᱮ, ᱚᱱᱟᱨᱮ ᱢᱤᱫ ᱵᱟᱨ ᱠᱟᱛᱷᱟ ᱢᱮᱱᱟᱜᱼᱟ, ᱢᱤᱫ ᱵᱟᱨ ᱠᱟᱛᱷᱟ ᱢᱮᱱᱟᱜᱼᱟ ᱟᱵᱚ ᱵᱚᱱ ᱯᱚᱥᱲᱟ ᱦᱚᱪᱚ ᱨᱮᱭᱟᱜ᱾ ᱢᱤᱫ ᱢᱟ ᱢᱮᱛᱟᱜ ᱢᱮ, ᱟᱵᱚ ᱛᱮᱫ ᱜᱮᱵᱚᱱ ᱚᱱᱠᱟᱱ ᱢᱟᱪᱷᱟ ᱧᱚᱜ ᱜᱮᱭᱟ᱾ ᱪᱮᱫ ᱵᱟᱢ ᱢᱮᱱᱟ, ᱧᱩ ᱚᱬᱜᱟᱣ ᱠᱟᱱᱟᱭ, ᱟᱫᱚ ᱚᱸᱰᱮ ᱠᱚᱨᱮ ᱮᱜᱮᱨ ᱚᱜᱚᱨ ᱵᱟᱲᱟᱭ ᱠᱟᱱᱟ, ᱡᱟᱦᱟᱸᱭ ᱛᱟᱹᱠᱤᱡᱮᱭᱟ, ᱟᱫᱚ ᱪᱟᱹᱣᱲᱟ ᱵᱟᱭ ᱛᱷᱟᱯᱟᱢᱮᱭᱟ᱾ ᱤᱧᱤᱧ ᱢᱮᱱ ᱠᱮᱭᱟ, ᱵᱚᱞᱮ ᱟᱢ ᱛᱮ ᱟᱢᱟᱜ ᱵᱤᱵᱮᱠ ᱵᱟᱧᱪᱟᱣ ᱞᱟᱹᱜᱤᱫ ᱫᱚ ᱟᱹᱰᱤ ᱢᱟᱨᱟᱝ ᱡᱟᱹᱨᱩᱲᱟᱜ ᱢᱮᱱᱟᱜ ᱛᱟᱢᱟ᱾ ᱟᱢ ᱛᱮ ᱟᱢᱮᱢ ᱚᱠᱚᱭ ᱠᱟᱱᱟ, ᱚᱱᱟ ᱩᱯᱨᱩᱢ ᱟᱹᱰᱤ ᱡᱟᱹᱨᱩᱲ ᱠᱟᱱ ᱛᱟᱢ᱾ ᱟᱫᱚ ᱚᱱᱟ ᱤᱭᱟᱹ ᱛᱮᱜᱮ ᱵᱤᱥᱩ ᱨᱮᱱ ᱟᱹᱫᱤᱵᱟᱹᱥᱤ ᱚᱠᱟ ᱠᱚ ᱞᱟᱹᱲᱦᱟᱹᱭ ᱠᱟᱱ ᱛᱟᱦᱮᱸ ᱠᱟᱱ, ᱵᱤᱥᱩ ᱭᱩᱫᱷ ᱦᱩᱭ ᱞᱮᱱ ᱛᱟᱦᱮᱸ ᱠᱟᱱᱟ, ᱟᱨ ᱩᱱᱨᱮ ᱞᱟᱹᱲᱦᱟᱹᱭ ᱢᱟ ᱦᱩᱭᱮᱱ ᱜᱮ, ᱩᱱ ᱨᱮᱠᱚ ᱵᱚᱢ ᱠᱚ ᱧᱩᱨᱦᱟᱹ ᱠᱮᱫ ᱜᱮ, ᱢᱮᱱᱠᱷᱟᱱ ᱫᱟᱹᱫᱟᱹᱲ ᱫᱟᱲᱮ ᱵᱟᱝ ᱛᱟᱦᱮᱸ ᱠᱟᱱ ᱛᱟᱠᱚᱣᱟ ᱟᱹᱫᱤᱵᱟᱹᱥᱤ ᱫᱚ᱾ ᱩᱱᱨᱮ ᱟᱹᱰᱤ ᱩᱛᱟᱹᱨ ᱠᱚ ᱟᱵᱚᱨᱮᱱ ᱠᱚ ᱢᱟᱸᱜᱟᱲ ᱜᱩᱯᱤ ᱠᱚ ᱪᱟᱞᱟᱣᱮᱱ ᱛᱟᱵᱚᱱᱟ᱾ ᱛᱚᱵᱮ ᱤᱧ ᱟᱹᱰᱤ ᱵᱷᱟᱵᱽᱱᱟ ᱨᱮᱭᱟᱜ ᱠᱟᱛᱷᱟ ᱫᱚ ᱱᱚᱣᱟ ᱠᱟᱱᱟ, ᱛᱤᱦᱤᱧ ᱚᱱᱟ ᱤᱭᱟᱹᱛᱮ ᱟᱹᱰᱤ ᱵᱩᱫᱽᱫᱷᱤᱡᱤᱵᱤ ᱦᱚᱲ ᱠᱚᱫᱚ ᱠᱚ ᱫᱩᱲᱩᱵ ᱮᱱᱟ ᱩᱱᱨᱮ ᱟᱨ ᱠᱚ ᱜᱚᱞᱯᱚ ᱠᱮᱫᱟ, ᱵᱟᱝ, ᱟᱵᱚ ᱢᱤᱫ ᱴᱷᱮᱱ ᱵᱚᱱ ᱥᱚᱝᱜᱚᱴᱷᱚᱱᱚᱜᱼᱟ, ᱡᱮᱢᱚᱱ ᱵᱚᱱ ᱵᱟᱧᱪᱟᱣ ᱫᱟᱲᱮᱭᱟᱜ᱾ ᱢᱮᱱᱠᱷᱟᱱ ᱛᱤᱦᱤᱧ ᱨᱚᱨᱚᱲ ᱨᱚᱨᱚᱲ ᱛᱮᱜᱮ, ᱨᱚᱨᱚᱲ ᱨᱚᱨᱚᱲ ᱛᱮᱜᱮ ᱟᱵᱚ ᱫᱚ ᱵᱟᱹᱭ ᱵᱟᱹᱭ ᱛᱮ ᱟᱵᱚᱣᱟᱜ ᱢᱮᱛᱟᱜ ᱢᱮ ᱡᱚᱱᱥᱚᱝᱠᱷᱭᱟ ᱛᱮ ᱜᱷᱟᱴᱟᱣ ᱪᱟᱞᱟᱜ ᱠᱟᱱᱟ᱾ ᱥᱟᱦᱮᱵᱽᱜᱚᱸᱡᱽ ᱨᱮᱭᱟᱜ ᱟᱨ ᱯᱟᱠᱩᱲ ᱨᱮᱭᱟᱜ ᱡᱚᱱᱥᱚᱝᱠᱷᱭᱟ ᱨᱮ ᱱᱤᱛᱚᱜ ᱚᱠᱟᱴᱟᱜ ᱵᱨᱤᱫᱽᱫᱷᱤ ᱫᱚᱨ, ᱡᱟᱱᱟᱢᱚᱜ ᱫᱚᱨ ᱛᱟᱦᱮᱸ ᱠᱟᱱᱟ, ᱚᱱᱟ ᱫᱚ ᱜᱷᱟᱴᱟᱣ ᱪᱟᱞᱟᱜ ᱠᱟᱱᱟ᱾ ᱟᱹᱰᱤ ᱩᱛᱟᱹᱨ ᱦᱚᱲ ᱨᱳᱜᱽ ᱟᱡᱟᱨ ᱛᱮᱠᱚ ᱜᱩᱡᱩᱜ ᱠᱟᱱᱟ᱾ ᱱᱚᱝᱠᱟᱱᱟᱜ ᱨᱳᱜᱽ ᱟᱡᱟᱨ ᱯᱟᱥᱱᱟᱣ ᱠᱟᱱᱟ᱾ ᱛᱮᱦᱮᱧ ᱵᱩᱡᱷᱟᱹᱣ ᱠᱟᱜ ᱢᱮ, ᱚᱱᱟ ᱨᱳᱜᱽ ᱟᱡᱟᱨ ᱠᱷᱚᱱ ᱵᱟᱧᱪᱟᱣ ᱞᱟᱹᱜᱤᱫ ᱨᱟᱱ ᱢᱩᱨᱜᱟᱹᱱ ᱨᱮᱭᱟᱜ ᱟᱹᱰᱤ ᱩᱛᱟᱹᱨ ᱢᱮᱱᱟᱜ ᱡᱟᱹᱨᱩᱲ ᱠᱟᱱᱟ, ᱢᱮᱱᱠᱷᱟᱱ ᱦᱟᱥᱯᱟᱛᱟᱞ ᱵᱟᱹᱱᱩᱜᱼᱟ᱾ ᱟᱵᱚ ᱴᱷᱮᱱ ᱦᱟᱥᱯᱟᱛᱟᱞ ᱵᱟᱹᱱᱩᱜᱼᱟ᱾ ᱠᱷᱟᱡᱽᱱᱟ ᱵᱚᱱ ᱮᱢᱚᱜ ᱠᱟᱱᱟ ᱦᱟᱥᱯᱟᱛᱟᱞ ᱞᱟᱹᱜᱤᱫ ᱛᱮ, ᱨᱳᱰ ᱞᱟᱹᱜᱤᱫ ᱛᱮ, ᱥᱤᱠᱪᱷᱟᱠᱟᱨ ᱞᱟᱹᱜᱤᱫ ᱛᱮ, ᱢᱮᱱᱠᱷᱟᱱ ᱛᱮᱦᱮᱧ ᱦᱟᱥᱯᱟᱛᱟᱞ ᱚᱵᱷᱟᱵᱽ ᱜᱩᱱᱟᱹᱛᱮ ᱟᱹᱰᱤ ᱩᱛᱟᱹᱨ ᱦᱚᱲ ᱠᱚ ᱜᱚᱡ ᱜᱤᱰᱤ ᱠᱟᱱᱟ᱾ ᱟᱹᱰᱤ ᱵᱷᱟᱵᱽᱱᱟ ᱨᱮᱭᱟᱜ ᱠᱟᱛᱷᱟ ᱱᱚᱣᱟ ᱠᱟᱱᱟ᱾ ᱛᱚᱵᱮ ᱛᱮᱦᱮᱧ ᱟᱢ ᱮᱞᱟᱡᱽ ᱦᱚᱪᱚ ᱞᱟᱹᱜᱤᱫ ᱚᱠᱟᱛᱮᱢ ᱪᱟᱞᱟᱜᱼᱟ? ᱨᱟᱸᱪᱤᱢ ᱪᱟᱞᱟᱣ ᱫᱟᱲᱮᱭᱟᱜᱼᱟ? ᱵᱟᱢ ᱪᱟᱞᱟᱣ ᱫᱟᱲᱮᱭᱟᱜᱼᱟ᱾ ᱵᱚᱞᱮ ᱱᱚᱝᱠᱟ ᱞᱮᱠᱟ ᱯᱚᱭᱥᱟ ᱴᱟᱠᱟ ᱨᱮᱭᱟᱜ, ᱠᱟᱹᱣᱰᱤ ᱨᱮᱭᱟᱜ ᱟᱹᱰᱤ ᱢᱟᱨᱟᱝ ᱦᱟᱨᱚᱱ ᱢᱮᱱᱟᱜᱼᱟ᱾ ᱚᱱᱟ ᱤᱭᱟᱹᱛᱮᱧ ᱢᱮᱱ ᱠᱮᱭᱟ, ᱢᱟ ᱛᱚᱵᱮ ᱛᱮᱦᱮᱧ ᱱᱚᱝᱠᱟ ᱞᱮᱠᱟᱱ ᱜᱚᱱᱚᱝᱟᱱ ᱫᱤᱱ ᱠᱚᱨᱮ ᱟᱨ ᱡᱟᱣᱜᱮ ᱟᱯᱮ ᱫᱚᱯᱮ ᱥᱚᱨ ᱥᱮᱴᱮᱨᱚᱜ ᱠᱟᱱ ᱛᱟᱵᱚᱱᱟ᱾ ᱟᱨ ᱚᱱᱠᱟ ᱞᱮᱠᱟᱛᱮ ᱱᱚᱣᱟ ᱠᱟᱛᱷᱟ ᱱᱚᱰᱮᱧ ᱫᱩᱨᱩᱢ ᱡᱟᱭᱜᱟ ᱟᱹᱰᱤ ᱟᱹᱰᱤ ᱡᱚᱦᱟᱨ, ᱟᱭᱢᱟ ᱟᱭᱢᱟ ᱥᱟᱨᱦᱟᱣ᱾ ᱱᱚᱰᱮ ᱡᱚᱛᱚ ᱯᱟᱹᱴᱷᱩᱣᱟᱹ ᱠᱚ ᱟᱨ ᱱᱚᱰᱮ ᱟᱹᱰᱤ ᱞᱟᱹᱜᱤᱭᱟᱹ ᱯᱟᱲᱟᱜ ᱠᱚ, ᱢᱟᱹᱡᱷᱤ ᱦᱟᱲᱟᱢ ᱠᱚ, ᱛᱤᱱᱟᱹᱜ ᱯᱮ ᱥᱚᱨ ᱥᱮᱴᱮᱨ ᱞᱮᱱ ᱛᱟᱵᱚᱱᱟ ᱛᱮᱦᱮᱧ ᱫᱚ, ᱟᱯᱮ ᱫᱚ ᱛᱮᱦᱮᱧ ᱫᱚ ᱱᱟᱣᱟ ᱵᱷᱩᱨᱠᱟᱹ ᱤᱯᱤᱞ ᱠᱟᱱᱟ ᱯᱮ, ᱟᱯᱮ ᱫᱚ ᱱᱟᱣᱟ ᱚᱨᱡᱟ ᱯᱮ ᱧᱟᱢ ᱠᱟᱫᱟ, ᱱᱟᱣᱟ ᱪᱟᱨᱡᱽ ᱦᱩᱭ ᱠᱟᱱᱟ, ᱱᱟᱣᱟ ᱵᱮᱴᱨᱤ ᱟᱱᱛᱮ ᱟᱯᱮ ᱟᱛᱳ ᱯᱮ ᱪᱟᱞᱟᱜ ᱠᱟᱱᱟ᱾ ᱡᱟᱣᱜᱮ ᱱᱚᱣᱟ ᱯᱮ ᱠᱟᱹᱢᱤ ᱨᱮᱯᱮ ᱞᱟᱹᱜᱤᱭᱟᱹ ᱯᱟᱲᱟᱜ ᱛᱟᱵᱚᱱ ᱫᱚ ᱟᱹᱰᱤ ᱢᱟᱨᱟᱝ ᱠᱟᱛᱷᱟ ᱠᱟᱱᱟ᱾ ᱮᱱᱟᱱ ᱢᱤᱫᱴᱮᱱ ᱢᱟᱹᱡᱷᱤ ᱦᱟᱲᱟᱢᱮ ᱨᱚᱲ ᱞᱮᱫᱟ, ᱚᱱᱟ ᱠᱟᱛᱷᱟ ᱟᱸᱡᱚᱢ ᱛᱮ ᱤᱧ ᱫᱚ ᱤᱱ ᱠᱩᱸᱰᱤ ᱵᱟᱡᱟᱣ ᱧᱟᱢᱮᱱ ᱛᱤᱧᱟ᱾ ᱢᱮᱱᱠᱷᱟᱱ ᱟᱹᱰᱤ ᱩᱛᱟᱹᱨ ᱦᱚᱲ ᱱᱚᱝᱠᱟᱱ ᱨᱮᱸᱜᱮᱡ ᱦᱚᱲ ᱠᱚ ᱡᱟᱹᱨᱩᱲᱚᱜ ᱠᱟᱱᱟ, ᱚᱠᱚᱭ ᱫᱚ ᱥᱚᱢᱟᱡᱽ ᱯᱟᱹᱨᱛᱤ ᱨᱮᱠᱚ ᱨᱮᱸᱜᱮᱡᱚᱜ᱾ ᱟᱨ ᱱᱚᱝᱠᱟ ᱞᱮᱠᱟ ᱠᱷᱟᱹᱛᱤᱨ ᱛᱮ ᱟᱹᱰᱤ ᱩᱛᱟᱹᱨ ᱠᱟᱹᱴᱤᱡ ᱠᱟᱹᱴᱤᱡ ᱜᱟᱞᱢᱟᱨᱟᱣ ᱠᱚ ᱵᱟᱵᱚᱱ ᱥᱟᱹᱭᱛᱟᱹᱣ ᱥᱟᱹᱛ ᱫᱟᱲᱮᱭᱟᱜ ᱠᱟᱱ ᱤᱭᱟᱹᱛᱮ ᱟᱵᱚ ᱛᱟᱞᱟᱨᱮ ᱟᱹᱰᱤ ᱢᱟᱨᱟᱝ ᱨᱚᱜᱚᱫᱷᱚᱱᱮ ᱯᱟᱭᱫᱟ ᱫᱟᱲᱮᱭᱟᱜ ᱠᱟᱱᱟ᱾ ᱟᱨ ᱚᱱᱠᱟᱭᱛᱮ ᱟᱵᱚ ᱫᱚ ᱥᱤᱵᱟᱹᱲᱚᱜ ᱨᱮᱭᱟᱜ ᱪᱟᱱᱥ ᱨᱮᱵᱚᱱ ᱪᱟᱞᱟᱜ ᱠᱟᱱᱟ᱾ ᱟᱫᱚ ᱚᱱᱟᱛᱤᱧ ᱢᱮᱱ ᱠᱮᱭᱟ, ᱟᱫᱚ ᱱᱚᱣᱟ ᱠᱚ ᱡᱚᱛᱚ ᱢᱮᱱ ᱠᱟᱛᱮᱫ ᱟᱯᱮ ᱡᱚᱛᱚ ᱠᱚ ᱟᱹᱰᱤ ᱟᱹᱰᱤ ᱡᱚᱦᱟᱨ᱾ ᱟᱨ ᱛᱮᱦᱮᱧ ᱚᱠᱚᱭ ᱠᱚ ᱥᱮᱨᱮᱧ ᱠᱮᱫ ᱡᱚᱛᱚ ᱜᱟᱭᱱᱟᱦᱟ ᱠᱚᱜᱮ ᱟᱹᱰᱤ ᱟᱹᱰᱤ ᱡᱚᱦᱟᱨ, ᱡᱚᱛᱚ ᱠᱚ ᱟᱭᱢᱟ ᱥᱟᱨᱦᱟᱣ, ᱡᱚᱛᱚ ᱠᱚᱜᱮ ᱟᱨ ᱢᱤᱫ ᱫᱚᱢ ᱡᱚᱦᱟᱨ᱾